ᱥᱟᱨᱦᱟᱣ ᱜᱚᱢᱠᱮ, ᱟᱹᱰᱤ ᱥᱟᱨᱦᱟᱣ᱾ ᱰᱚᱠᱴᱚᱨ ᱥᱚᱨᱮᱱ, ᱢᱩᱨᱢᱩ᱾ ᱰᱚᱠᱴᱚᱨ ᱢᱩᱨᱢᱩ᱾ ᱟᱨ ᱡᱟᱦᱟᱸ ᱜᱮ ᱱᱚᱰᱮ ᱵᱚᱱ ᱥᱮᱴᱮᱨ ᱟᱠᱟᱱ ᱟᱵᱚᱣᱟᱜ ᱥᱚᱢᱟᱡᱽ ᱨᱮᱱ ᱢᱟᱹᱡᱷᱤ ᱯᱟᱨᱜᱟᱱᱟ ᱠᱚ, ᱟᱹᱰᱤ ᱡᱳᱨᱤᱧ ᱠᱟᱢ ᱟᱢᱟ᱾ ᱦᱳᱭ᱾ ᱢᱟᱹᱡᱷᱤ ᱯᱟᱨᱜᱟᱱᱟ ᱵᱮᱵᱚᱥᱛᱷᱟ ᱨᱮ ᱟᱵᱚᱨᱮᱱ ᱜᱟᱹᱠᱷᱩᱲᱤᱭᱟᱹ ᱠᱚ, ᱟᱵᱚᱨᱮᱱ ᱯᱟᱨᱜᱟᱱᱟ ᱠᱚ, ᱡᱟᱦᱟᱸ ᱛᱤᱱᱟᱹᱜ ᱱᱚᱰᱮ ᱱᱚᱣᱟ ᱨᱟᱢᱯᱩᱨ ᱱᱟᱝ ᱩᱞ ᱵᱟᱜᱟᱱ ᱨᱮᱵᱚᱱ ᱡᱟᱨᱣᱟ ᱟᱠᱟᱱ, ᱱᱚᱣᱟ ᱫᱩᱠ ᱵᱮᱲᱟ ᱥᱮᱞᱮᱫ ᱛᱮ ᱥᱟᱱᱟᱢ ᱠᱚ ᱟᱞᱮ ᱯᱟᱦᱴᱟ ᱥᱮᱫ ᱠᱷᱚᱱ ᱟᱹᱰᱤ ᱜᱩᱱᱢᱟᱱ ᱡᱚᱦᱟᱨ᱾ ᱛᱤᱦᱤᱧ ᱫᱚ ᱱᱚᱣᱟ ᱫᱚ ᱫᱚᱥᱟᱨ ᱵᱮᱴᱷᱚᱠ ᱠᱟᱱᱟ᱾ ᱟᱨ ᱯᱟᱹᱦᱤᱞ ᱵᱮᱴᱷᱚᱠ 6 ᱛᱟᱹᱨᱤᱠᱷ ᱛᱟᱦᱮᱸ ᱠᱟᱱᱟ, ᱚᱱᱟᱴᱟᱜ ᱵᱮᱴᱷᱚᱠ ᱨᱮᱦᱚᱸ ᱥᱮᱴᱮᱨ ᱵᱚᱱ ᱛᱟᱦᱮᱸ ᱠᱟᱱᱟ᱾ ᱟᱨ ᱱᱩᱭ ᱨᱚᱢᱮᱥ ᱵᱟᱹᱵᱩᱣᱟᱜ ᱡᱟᱦᱟᱸ ᱛᱮᱦᱮᱧ ᱫᱩᱠ ᱛᱟᱠᱞᱤᱯ ᱟᱠᱟᱱ, ᱱᱚᱣᱟ ᱪᱮᱫ ᱞᱮᱠᱟᱨᱮ ᱥᱚᱢᱟᱫᱷᱟᱱ ᱵᱚᱱ ᱩᱰᱩᱠ ᱫᱟᱲᱮᱭᱟᱜᱼᱟ, ᱚᱱᱟ ᱵᱟᱠᱷᱨᱟ ᱛᱮ ᱟᱹᱰᱤ ᱴᱷᱳᱥ ᱠᱚᱫᱚᱢ ᱵᱚᱱ ᱨᱟᱠᱟᱵ ᱠᱟᱫᱟ ᱮᱱ ᱦᱤᱞᱳᱜ᱾ ᱟᱨ ᱴᱷᱳᱥ ᱠᱚᱫᱚᱢ ᱨᱟᱠᱟᱵ ᱠᱟᱛᱮ ᱠᱟᱜᱚᱡᱽ ᱵᱚᱱ ᱵᱮᱱᱟᱣ ᱠᱮᱫᱟ᱾ ᱠᱟᱜᱚᱡᱽ ᱵᱮᱱᱟᱣ ᱠᱟᱛᱮ ᱛᱷᱟᱱᱟ ᱦᱟᱹᱵᱤᱡ ᱵᱚᱱ ᱨᱩᱠ ᱠᱮᱫᱟ ᱱᱚᱰᱮ ᱠᱷᱚᱡ᱾ ᱟᱹᱰᱤ ᱜᱟᱱ ᱦᱚᱲ ᱠᱚ ᱪᱟᱞᱟᱣ ᱮᱱᱟ ᱜᱚᱲᱚ ᱨᱮ, ᱟᱹᱰᱤ ᱜᱟᱱ ᱦᱚᱲ ᱫᱚᱯᱮ ᱫᱟᱹᱲ ᱯᱩᱪᱩᱡ ᱠᱟᱱᱟ ᱮᱱ ᱦᱤᱞᱳᱜ᱾ ᱟᱞᱮ ᱫᱚ ᱥᱟᱱᱟᱢ ᱜᱮᱞᱮ ᱧᱮᱞ ᱠᱟᱜ ᱯᱮᱭᱟ ᱛᱷᱟᱱᱟ ᱨᱮ᱾ ᱱᱚᱣᱟ ᱠᱟᱱᱟ ᱪᱤᱱᱛᱟᱹ ᱨᱮᱱᱟᱜ ᱵᱤᱥᱚᱭ ᱫᱚ᱾ ᱡᱟᱵ ᱢᱤᱫᱴᱮᱱ ᱨᱚᱢᱮᱥ ᱵᱟᱹᱵᱩ ᱜᱚᱲᱚᱣᱟᱭ ᱵᱚᱱ ᱢᱮᱱᱮᱫ ᱠᱟᱱᱟ, ᱟᱨ ᱢᱤᱫᱴᱮᱱ ᱨᱮᱡᱤᱥᱴᱟᱨ ᱛᱮᱦᱮᱧ ᱡᱟᱦᱟᱸᱴᱟᱜ ᱠᱷᱟᱛᱟ ᱚᱞ ᱟᱠᱟᱱᱟ, ᱱᱚᱣᱟ ᱦᱚᱸ ᱥᱟᱱᱟᱢ ᱦᱚᱲ ᱴᱷᱮᱱ ᱡᱩᱫᱤ ᱚᱱᱟ ᱨᱮᱡᱤᱥᱴᱟᱨ ᱪᱟᱞᱟᱜᱼᱟ, ᱢᱟ ᱥᱟᱭᱤᱱ ᱯᱮ ᱛᱟᱵᱩ, ᱱᱚᱰᱮ ᱫᱚ ᱢᱮᱱᱟ ᱯᱟᱥᱮᱡ ᱤᱧ ᱯᱷᱟᱸᱥᱟᱜᱼᱟ ᱥᱮᱧ ᱪᱤᱠᱟᱹᱜᱼᱟ, ᱤᱧ ᱫᱚ ᱵᱟᱹᱧ ᱥᱟᱭᱤᱱᱟ᱾ ᱛᱚ ᱟᱢᱟᱝ ᱥᱚᱢᱟᱡᱽ ᱵᱟᱧᱪᱟᱣ ᱫᱚ ᱟᱢ ᱫᱚ ᱚᱠᱟ ᱞᱮᱠᱟᱨᱮᱢ ᱵᱟᱧᱪᱟᱣ ᱫᱟᱲᱮᱭᱟᱜᱼᱟ? ᱱᱚᱣᱟ ᱟᱹᱰᱤ ᱢᱟᱨᱟᱝ ᱪᱤᱱᱛᱟᱹ ᱨᱮᱱᱟᱜ ᱵᱤᱥᱚᱭ ᱠᱟᱱᱟ᱾ ᱱᱚᱜᱼᱚ ᱱᱚᱣᱟ ᱵᱚᱛᱚᱨ ᱡᱮ ᱟᱹᱫᱤᱵᱟᱹᱥᱤ ᱠᱚᱲᱟ ᱛᱟᱞᱟᱨᱮ, ᱡᱩᱣᱟᱹᱱ ᱛᱟᱞᱟᱨᱮ ᱛᱤᱱ ᱦᱟᱹᱵᱤᱡ ᱵᱟᱝ ᱪᱟᱵᱟᱜ ᱛᱟᱵᱚᱣᱟ, ᱩᱱ ᱦᱟᱹᱵᱤᱡ ᱫᱚ ᱟᱵᱚ ᱟᱹᱫᱤᱵᱟᱹᱥᱤ ᱥᱚᱢᱟᱡᱽ ᱵᱟᱵᱚᱱ ᱵᱟᱧᱪᱟᱣ ᱫᱟᱲᱮᱭᱟᱜᱼᱟ᱾ ᱛᱷᱤᱨᱚᱜ ᱢᱮ ᱵᱚᱭᱦᱟ, ᱵᱟᱵᱚᱱ ᱵᱟᱧᱪᱟᱣ ᱫᱟᱲᱮᱭᱟᱜᱼᱟ᱾ ᱟᱫᱚ ᱚᱱᱟ ᱞᱟᱹᱜᱤᱫ ᱛᱮ ᱡᱟᱦᱟᱸ ᱱᱚᱰᱮ ᱨᱚᱲ ᱨᱟᱠᱟᱵ ᱮᱱᱟ ᱠᱟᱛᱷᱟ ᱠᱚ, ᱥᱟᱦᱟᱫᱮᱵ ᱢᱟᱥᱴᱟᱨᱟᱜ ᱠᱟᱛᱷᱟ, ᱞᱟᱦᱟ ᱛᱮᱱᱟᱜ ᱵᱤᱪᱟᱹᱨ ᱨᱮᱱᱟᱜ ᱠᱟᱛᱷᱟ, ᱟᱨ ᱛᱤᱦᱤᱧ ᱞᱟᱦᱟ ᱥᱮᱫ ᱪᱮᱫ ᱵᱚᱱ ᱪᱤᱠᱟᱹᱭᱟ, ᱤᱧ ᱫᱚ ᱢᱚᱴᱟᱢᱩᱴᱤ ᱛᱷᱚᱲᱟ ᱥᱟᱱᱟᱢᱟᱜ ᱵᱤᱪᱟᱹᱨ ᱨᱮ ᱢᱤᱱᱟᱹᱧ ᱛᱮ, ᱤᱧ ᱡᱟᱦᱟᱸ ᱛᱤᱱᱟᱹᱜ ᱤᱧ ᱵᱟᱲᱟᱭᱟ, ᱤᱱᱟᱹᱜ ᱫᱚ ᱢᱚᱴᱟᱢᱩᱴᱤ ᱟᱹᱰᱤ ᱥᱟᱹᱦᱤ ᱞᱮᱠᱟᱛᱮᱧ ᱞᱟᱹᱭ ᱟᱵᱚᱣᱟ᱾ ᱟᱨ ᱥᱚᱞᱩᱥᱚᱱ ᱵᱚᱱ ᱩᱰᱩᱠᱟ, ᱛᱟᱭᱚᱢ ᱥᱮᱫ ᱪᱮᱫ ᱦᱩᱭ ᱫᱟᱲᱮᱭᱟᱜᱼᱟ᱾ ᱡᱮᱞᱮᱠᱟ ᱛᱤᱦᱤᱧ ᱱᱩᱠᱩ ᱜᱚᱢᱠᱮ ᱛᱟᱠᱚ ᱠᱚ ᱥᱟᱵ ᱠᱟᱜ, ᱢᱟᱦᱟᱥᱚᱭ ᱜᱚᱢᱠᱮ ᱛᱟᱠᱚ, ᱱᱚᱣᱟ ᱫᱚ ᱟᱵᱚᱣᱟᱜ ᱟᱯᱞᱤᱠᱮᱥᱚᱱ ᱛᱟᱦᱮᱸ ᱠᱟᱱᱟ᱾ ᱟᱨ ᱚᱱᱟ ᱟᱯᱞᱤᱠᱮᱥᱚᱱ ᱫᱚ ᱛᱤᱦᱤᱧ ᱡᱟᱦᱟᱸ ᱛᱷᱟᱱᱟ ᱠᱷᱚᱱᱟᱜ IPC ᱫᱷᱟᱨᱟ ᱡᱟᱦᱟᱸ ᱵᱟᱲᱟ ᱵᱟᱹᱵᱩᱭ ᱵᱟᱹᱭᱥᱟᱹᱣ ᱠᱮᱫ ᱥᱟᱭᱵᱟᱨ ᱛᱷᱟᱱᱟ ᱨᱮᱱ ᱪᱟᱦᱮ ᱠᱚᱸᱰᱟᱦᱤ ᱛᱷᱟᱱᱟ ᱨᱮᱱ, ᱚᱱᱟ IPC ᱫᱷᱟᱨᱟ ᱵᱟᱠᱷᱨᱟ ᱛᱮ ᱟᱯᱮ ᱥᱟᱱᱟᱢ ᱦᱚᱲ ᱪᱮᱫ ᱪᱤᱠᱟᱹᱣ ᱠᱟᱱᱟ ᱱᱚᱣᱟ ᱠᱮᱥ ᱨᱮᱱᱟᱜ, ᱚᱱᱟ ᱰᱤᱴᱮᱞ ᱥᱟᱹᱦᱤᱡ ᱛᱮ ᱤᱧ ᱞᱟᱹᱭ ᱵᱚᱣᱟ, ᱛᱚᱵᱮ ᱯᱮ ᱵᱩᱡᱷᱟᱹᱣ ᱫᱟᱲᱮᱭᱟᱜᱼᱟ ᱱᱚᱣᱟ ᱪᱮᱫ ᱪᱤᱠᱟᱹᱣ ᱠᱟᱱᱟ ᱢᱮᱱᱛᱮ᱾ ᱴᱷᱤᱠᱟᱹᱱ ᱜᱮᱭᱟ, ᱜᱚᱢᱠᱮ ᱛᱟᱠᱚ ᱠᱚ ᱞᱟᱹᱭ ᱵᱟᱲᱟ ᱠᱮᱫᱟ, ᱢᱮᱱᱠᱷᱟᱱ ᱚᱱᱟ IPC ᱫᱷᱟᱨᱟ ᱤᱛᱭᱟᱫᱤ ᱪᱮᱫ ᱪᱮᱫ ᱫᱷᱟᱨᱟ ᱠᱟᱱᱟ, ᱪᱮᱫ ᱪᱮᱫ ᱵᱟᱝ ᱠᱟᱱᱟ, ᱱᱚᱣᱟ ᱫᱚ ᱦᱟᱸᱜ ᱵᱟᱠᱚ ᱞᱟᱹᱭ ᱠᱟᱫᱟ᱾ ᱤᱧ ᱞᱟᱹᱭ ᱵᱚ ᱦᱟᱸᱜ ᱛᱷᱚᱲᱟ ᱵᱤᱥᱛᱟᱨ ᱥᱮᱞᱮᱫ ᱛᱮ, ᱠᱟᱨᱚᱱ ᱤᱧ ᱵᱟᱲᱟᱭᱟᱹᱧ ᱚᱱᱟ ᱢᱮᱱᱛᱮ᱾ ᱤᱧ ᱵᱟᱲᱟᱭ ᱠᱟᱛᱮ ᱫᱚ ᱵᱟᱝ ᱦᱩᱭᱩᱜ ᱠᱟᱱᱟ, ᱥᱟᱱᱟᱢ ᱦᱚᱲ ᱵᱟᱲᱟᱭ ᱫᱚᱨᱠᱟᱨ ᱠᱟᱱᱟ ᱱᱚᱣᱟ ᱨᱮ᱾ ᱟᱫᱚ ᱥᱟᱱᱟᱢ ᱦᱚᱲ ᱵᱚᱱ ᱵᱟᱲᱟᱭ ᱞᱮᱠᱷᱟᱡ ᱡᱤᱣᱤ ᱨᱮ ᱥᱟᱱᱛᱤ ᱵᱚᱱ ᱵᱩᱡᱷᱟᱹᱣᱟ ᱡᱮ ᱟᱵᱚ ᱫᱚ ᱛᱤᱱᱟᱹᱜ ᱜᱟᱱ ᱯᱨᱚᱥᱟᱥᱚᱱ ᱯᱟᱦᱴᱟ ᱥᱮᱫ ᱠᱷᱚᱱ ᱜᱚᱲᱚ ᱟᱵᱚᱱ ᱠᱟᱱᱟ ᱠᱚ ᱥᱮ ᱠᱚ ᱮᱲᱮᱭᱮᱫ ᱵᱚᱣᱟ, ᱱᱚᱣᱟ ᱵᱟᱲᱟᱭ ᱫᱚᱨᱠᱟᱨ ᱠᱟᱱᱟ᱾ ᱟᱫᱚ ᱛᱤᱦᱤᱧ ᱡᱟᱦᱟᱸ ᱟᱵᱚ 6 ᱛᱟᱹᱨᱤᱠᱷ ᱨᱮ ᱡᱟᱦᱟᱸ ᱵᱚᱱ ᱮᱢ ᱞᱮᱫ ᱱᱚᱰᱮ ᱠᱷᱚᱡ ᱟᱵᱚᱣᱟᱜ ᱟᱯᱞᱤᱠᱮᱥᱚᱱ ᱛᱷᱟᱱᱟ ᱨᱮ, ᱚᱱᱟ ᱨᱮᱱᱟᱜ ᱫᱷᱟᱨᱟ ᱫᱚ ᱛᱩᱨᱟᱹᱛ ᱜᱮ ᱥᱟᱭᱵᱟᱨ ᱛᱷᱟᱱᱟ ᱨᱮᱱ ᱯᱩᱞᱤᱥ ᱟᱨ ᱠᱚᱸᱰᱟᱦᱤᱛ ᱨᱮᱱ ᱯᱩᱞᱤᱥ ᱢᱤᱞᱟᱹᱣ ᱠᱟᱛᱮ ᱯᱟᱸᱪᱴᱤ ᱫᱷᱟᱨᱟ ᱠᱚ ᱵᱟᱹᱭᱥᱟᱹᱣ ᱟᱠᱟᱫ ᱠᱤᱱᱟ ᱱᱩᱠᱤᱱ ᱟᱵᱚᱨᱮᱱ ᱡᱟᱦᱟᱸᱭᱴᱟᱜ ᱫᱚ ᱫᱳᱥᱤ ᱵᱚᱱ ᱢᱮᱛᱟᱣ ᱠᱤᱱ ᱠᱟᱱ ᱨᱚᱢᱮᱥ ᱨᱮᱱ ᱟᱡ ᱵᱟᱹᱦᱩ ᱟᱨ ᱡᱟᱦᱟᱸᱭᱴᱟᱜ ᱵᱟᱵᱞᱩ ᱢᱚᱱᱰᱚᱞ᱾ ᱯᱟᱸᱪᱴᱤ ᱫᱷᱟᱨᱟ ᱵᱷᱤᱛᱨᱤ ᱨᱮ ᱯᱟᱹᱦᱤᱞ ᱫᱷᱟᱨᱟ ᱫᱚ ᱦᱩᱭᱩᱜ ᱠᱟᱱᱟ 342, ᱥᱮᱠᱮᱱᱰ ᱫᱷᱟᱨᱟ ᱦᱩᱭᱩᱜ ᱠᱟᱱᱟ 332, ᱟᱨ 3 ᱱᱚᱢᱵᱚᱨ ᱨᱮᱱᱟᱜ ᱫᱷᱟᱨᱟ ᱦᱩᱭᱩᱜ ᱠᱟᱱᱟ 504, 4 ᱱᱚᱢᱵᱚᱨ ᱨᱮᱱᱟᱜ ᱫᱷᱟᱨᱟ ᱦᱩᱭᱩᱜ ᱠᱟᱱᱟ 506, ᱟᱨ 5 ᱱᱚᱢᱵᱚᱨ ᱨᱮᱱᱟᱜ ᱫᱷᱟᱨᱟ ᱦᱩᱭᱩᱜ ᱠᱟᱱᱟ 67 IT act. ᱱᱤᱭᱟᱹ ᱵᱟᱲᱟᱭ ᱛᱟᱵᱚᱱ ᱯᱮ᱾ ᱞᱮᱠᱤᱱ ᱥᱟᱭᱵᱟᱨ ᱛᱷᱟᱱᱟ ᱨᱮᱱ ᱯᱩᱞᱤᱥ ᱟᱨ ᱠᱚᱸᱰᱟᱦᱤ ᱛᱷᱟᱱᱟ ᱨᱮᱱ ᱯᱩᱞᱤᱥ ᱱᱩᱠᱤᱱ ᱫᱳᱥᱤ ᱛᱤᱦᱤᱧ ᱵᱤᱞᱠᱩᱞ ᱥᱟᱱᱟᱢ ᱵᱟᱧᱪᱟᱣ ᱨᱮᱱᱟᱜ ᱠᱚ ᱠᱩᱨᱩᱢᱩᱴᱩ ᱟᱠᱟᱫ, ᱡᱟᱦᱟᱸ ᱫᱷᱟᱨᱟ ᱟᱫᱷᱟᱨ ᱛᱮ᱾ ᱪᱤᱱᱛᱟᱹ ᱨᱮᱱᱟᱜ ᱵᱤᱥᱚᱭ ᱠᱟᱱ ᱛᱟᱵᱚᱱᱟ, ᱱᱩᱱ ᱢᱟᱨᱟᱝ ᱥᱚᱢᱟᱡᱽ ᱵᱚᱱ ᱡᱟᱨᱣᱟ ᱟᱠᱟᱱᱟ ᱱᱚᱰᱮ᱾ ᱛᱚ ᱱᱩᱱ ᱢᱟᱨᱟᱝ ᱥᱚᱢᱟᱡᱽ ᱛᱤᱦᱤᱧ ᱠᱚᱸᱰᱟᱦᱤ ᱛᱷᱟᱱᱟᱣᱟᱜ ᱯᱩᱞᱤᱥᱟᱜ ᱱᱚᱡᱚᱨ ᱨᱮ 5 ᱯᱚᱭᱥᱟ ᱦᱚᱸ ᱵᱟᱵᱚᱱ ᱫᱟᱢ ᱟᱠᱟᱱᱟ᱾ ᱱᱚᱣᱟ ᱦᱚᱸ ᱵᱟᱲᱟᱭ ᱫᱚᱨᱠᱟᱨ ᱠᱟᱱ ᱛᱟᱵᱚ ᱟᱵᱚ ᱪᱮᱫ ᱫᱷᱟᱨᱟ ᱠᱟᱱᱟ ᱢᱮᱱᱛᱮ᱾ ᱱᱚᱣᱟ ᱪᱤᱱᱛᱟᱹ ᱨᱮᱱᱟᱜ ᱵᱤᱥᱚᱭ ᱠᱟᱱᱟ᱾ ᱟᱵᱚ ᱥᱟᱢᱟᱝ ᱨᱮ ᱱᱚᱜᱼᱚᱭ ᱡᱟᱦᱟᱸ ᱱᱚᱣᱟ ᱯᱚᱛᱨᱚ ᱠᱚ ᱥᱟᱵ ᱟᱠᱟᱫ, ᱱᱚᱣᱟ ᱨᱮ ᱥᱟᱱᱟᱢ ᱡᱟᱦᱟᱸ ᱫᱚ ᱚᱱᱟ ᱱᱚᱠᱚᱞ ᱠᱚ ᱢᱮᱛᱟᱣᱟᱜ ᱠᱟᱱ, ᱚᱱᱟ ᱱᱚᱠᱚᱞ ᱵᱚᱱ ᱩᱰᱩᱠ ᱟᱠᱟᱫᱟ, ᱡᱟᱦᱟᱸ ᱨᱚᱢᱮᱥ ᱵᱟᱵᱩᱭ ᱩᱰᱩᱠ ᱟᱠᱟᱫᱟ, ᱟᱨ ᱚᱱᱟᱜᱮ ᱯᱟᱲᱦᱟᱣ ᱠᱟᱛᱮ ᱛᱮᱦᱮᱧ ᱜᱚᱴᱟ ᱫᱤᱥᱚᱢ ᱨᱮᱱ ᱦᱚᱲ ᱵᱚᱱ ᱵᱟᱲᱟᱭ ᱧᱟᱢᱮᱫ ᱠᱟᱱᱟ᱾ ᱱᱚᱣᱟ ᱡᱟᱦᱟᱸ ᱯᱟᱸᱪᱴᱤ ᱫᱷᱟᱨᱟ ᱢᱮᱱᱟᱜᱼᱟ ᱵᱚᱭᱦᱟ, ᱱᱚᱣᱟ ᱯᱟᱸᱪᱴᱤ ᱫᱷᱟᱨᱟ ᱨᱮ ᱡᱟᱦᱟᱸ ᱫᱚ ᱵᱮᱞᱮᱵᱚᱞ ᱥᱮᱠᱥᱚᱱ, ᱟᱢ ᱡᱟᱦᱟᱸᱭ ᱦᱚᱲᱮᱢ ᱠᱮᱥ ᱟᱭᱟ, ᱱᱚᱣᱟ ᱫᱚ ᱚᱱᱟ ᱥᱚᱭ ᱠᱟᱨ ᱛᱮᱠᱚ ᱚᱴᱟᱝ ᱮᱫ ᱠᱟᱱᱟ᱾ ᱪᱟᱞᱟᱣ ᱠᱟᱛᱮ ᱥᱤᱫᱷᱟᱹ ᱛᱮ ᱡᱟᱢᱛᱟᱲᱟ ᱩᱠᱤᱞ ᱠᱚ ᱥᱟᱵ ᱠᱮᱫᱮᱭᱟ, 500 ᱴᱟᱠᱟ, 1000 ᱴᱟᱠᱟ ᱠᱚ ᱮᱢᱟᱣᱟᱫᱮᱭᱟ, ᱵᱮᱞ ᱢᱤᱞ ᱜᱮᱭᱟ ᱛᱩᱢ ᱡᱟᱣ᱾ ᱥᱚᱢᱟᱡᱽ ᱫᱚᱱ ᱵᱟᱲᱟᱭ ᱢᱮ ᱞᱟᱝᱴᱟ ᱠᱟᱛᱮ, ᱪᱮᱫ ᱮᱢ ᱪᱷᱤᱲᱟᱹᱣᱟ ᱱᱚᱰᱮ? ᱡᱟᱦᱟᱸ ᱛᱤᱱᱟᱹᱜ ᱜᱮ ᱩᱞ ᱵᱟᱜᱟᱱ ᱨᱮᱢ ᱵᱤᱪᱟᱹᱨ ᱵᱟᱲᱟᱭᱟ, ᱪᱮᱫ ᱮᱢ ᱪᱷᱤᱲᱟᱹᱣᱟ ᱱᱚᱰᱮ? ᱟᱫᱚ ᱚᱱᱟᱛᱮ ᱠᱟᱹᱱᱩᱱ ᱵᱟᱲᱟᱭ ᱦᱩᱭᱩᱜ ᱛᱟᱵᱚ ᱟᱵᱚ ᱛᱟᱞᱟᱨᱮ, ᱡᱮ ᱥᱟᱹᱨᱤ ᱛᱤᱦᱤᱧ ᱥᱮᱠᱥᱩᱣᱟᱞ ᱵᱷᱤᱰᱤᱭᱳ ᱵᱷᱟᱭᱨᱟᱞ ᱨᱮ ᱛᱤᱱ ᱢᱟᱨᱟᱝ ᱠᱟᱹᱱᱩᱱ ᱞᱟᱹᱜᱩ ᱫᱚᱨᱠᱟᱨ ᱠᱟᱱᱟ, ᱩᱱ ᱢᱟᱨᱟᱝ ᱠᱟᱹᱱᱩᱱ ᱛᱤᱦᱤᱧ ᱟᱵᱚ ᱛᱤᱦᱤᱧ ᱱᱩᱠᱩ ᱯᱩᱞᱤᱥ ᱠᱚ ᱜᱚᱲᱚ ᱟᱠᱟᱫ ᱵᱚᱣᱟ ᱥᱮ ᱵᱟᱠᱚ ᱜᱚᱲᱚ ᱟᱠᱟᱫ ᱵᱚᱣᱟ, ᱚᱱᱟ ᱵᱟᱲᱟᱭ ᱫᱚᱨᱠᱟᱨ ᱠᱟᱱ ᱛᱟᱵᱚᱣᱟ ᱟᱨ ᱚᱱᱟ ᱵᱤᱪᱟᱹᱨ ᱫᱚᱨᱠᱟᱨ ᱠᱟᱱ ᱛᱟᱵᱚᱣᱟ᱾ ᱟᱵᱚ ᱛᱟᱞᱟᱨᱮ ᱡᱟᱹᱛ ᱯᱟᱹᱛ ᱛᱤᱦᱤᱧ ᱡᱟᱦᱟᱸ ᱨᱟᱠᱟᱵ ᱱᱟ ᱡᱮ ᱦᱟᱹᱱᱤ ᱵᱟᱭ ᱵᱷᱟᱹᱜᱤᱭᱟ ᱥᱮ ᱱᱩᱭ ᱵᱟᱭ ᱵᱷᱟᱹᱜᱤᱭᱟ, ᱚᱱᱟ ᱦᱚᱸᱵᱚᱱ ᱧᱮᱞᱟ ᱛᱤᱦᱤᱧ᱾ ᱛᱚ ᱚᱱᱟ ᱠᱷᱚᱡ ᱵᱟᱹᱲᱛᱤ ᱫᱚ ᱟᱵᱚᱨᱮᱱ ᱫᱳᱥᱤ ᱟᱨ ᱟᱵᱚᱨᱮᱱ ᱵᱤᱨᱳᱫᱷᱤ ᱫᱚ ᱚᱠᱚᱭᱴᱟᱜ ᱠᱟᱱᱟ ᱠᱚ? ᱡᱟᱦᱟᱸᱭ ᱫᱚ ᱛᱤᱦᱤᱧ ᱵᱟᱵᱞᱩ ᱢᱚᱱᱰᱚᱞ ᱟᱵᱚᱣᱟᱜ ᱥᱚᱢᱟᱡᱽ ᱛᱟᱞᱟᱨᱮ ᱜᱟᱱᱫᱟ ᱵᱷᱤᱰᱤᱭᱳᱭ ᱵᱷᱟᱭᱨᱟᱞ ᱠᱟᱜ᱾ ᱛᱚ ᱥᱟᱱᱟᱢ ᱠᱷᱚᱱ ᱢᱟᱨᱟᱝ ᱫᱳᱥᱤ ᱢᱟ ᱫᱤᱠᱩ ᱠᱟᱱᱟ ᱠᱚ ᱛᱤᱦᱤᱧ᱾ ᱛᱚ ᱚᱱᱟᱛᱮᱧ ᱢᱮᱱ ᱠᱮᱭᱟ ᱛᱤᱦᱤᱧᱟᱜ ᱵᱮᱴᱷᱚᱠ ᱨᱮ, ᱛᱤᱦᱤᱧ ᱱᱚᱣᱟ ᱵᱮᱴᱷᱚᱠ ᱨᱮ ᱞᱟᱜᱟᱣ ᱠᱚᱯᱮ ᱥᱟᱱᱟᱢ ᱠᱚ ᱥᱟᱱᱟᱢ ᱥᱮᱛᱟ, ᱱᱩᱠᱩ ᱵᱤᱪᱟᱹᱨ ᱠᱷᱚᱱ ᱢᱟᱨᱟᱝ ᱠᱚ ᱠᱟᱢᱮᱫ ᱠᱟᱱᱟ ᱱᱚᱰᱮ᱾ ᱟᱨ ᱱᱚᱣᱟ ᱠᱚ ᱡᱟᱭᱜᱟ ᱨᱮ ᱱᱩᱠᱩ ᱱᱚᱝᱠᱟ ᱠᱚ ᱠᱟᱢᱟᱣᱟ᱾ ᱛᱤᱦᱤᱧ ᱱᱚᱣᱟ ᱵᱮᱴᱷᱚᱠ ᱨᱮ ᱟᱵᱚ ᱛᱟᱞᱟᱨᱮ, ᱟᱵᱚ ᱫᱚ ᱛᱤᱦᱤᱧ ᱥᱚᱢᱟᱡᱽ ᱱᱤᱭᱮ ᱵᱚᱱ ᱫᱩᱲᱩᱵ ᱟᱠᱟᱱᱟ, ᱢᱟᱹᱡᱷᱤ ᱯᱟᱨᱜᱟᱱᱟ ᱱᱤᱭᱮ ᱵᱚᱱ ᱫᱩᱲᱩᱵ ᱟᱠᱟᱱᱟ᱾ ᱛᱤᱦᱤᱧᱟᱜ ᱵᱷᱤᱰᱤᱭᱳ ᱟᱵᱚ ᱦᱚᱲ ᱠᱚᱲᱟ ᱡᱟᱦᱟᱸ ᱛᱤᱱᱟᱹᱜ ᱯᱮ ᱨᱮᱠᱚᱨᱰ ᱫᱟᱲᱮᱭᱟᱜ, ᱵᱷᱟᱭᱨᱟᱞᱚᱜ ᱢᱟ, ᱡᱮ ᱥᱚᱢᱟᱡᱽ ᱨᱮᱱ ᱦᱚᱲ ᱥᱟᱹᱦᱤ ᱥᱮ ᱜᱟᱞᱟᱛ ᱠᱚ ᱵᱤᱪᱟᱹᱨᱚᱜ ᱠᱟᱱᱟ, ᱱᱚᱣᱟ ᱥᱩᱴᱤᱝ ᱛᱟᱵᱚᱱ ᱯᱮ ᱟᱨ ᱵᱷᱟᱭᱨᱟᱞ ᱦᱚᱪᱚᱣᱟᱱ, ᱤᱭᱩᱴᱩᱵᱽ ᱨᱮᱦᱚᱸ ᱪᱟᱞᱟᱣ ᱦᱚᱪᱚᱣᱟᱱ᱾ ᱛᱚᱵᱮ ᱟᱹᱱᱤᱡ ᱜᱮ ᱜᱚᱴᱟ ᱫᱤᱥᱚᱢ ᱨᱮᱱ ᱦᱚᱲ ᱠᱚ ᱵᱩᱡᱷᱟᱹᱣ ᱵᱚᱣᱟ ᱡᱮ ᱢᱮᱱᱛᱮ ᱥᱚᱢᱟᱡᱽ ᱞᱟᱹᱜᱤᱫ ᱛᱮ ᱥᱟᱹᱦᱤ ᱠᱟᱫᱚᱢ ᱠᱚ ᱨᱟᱠᱟᱵᱮᱫ ᱠᱟᱱᱟ ᱢᱮᱱᱛᱮ᱾ ᱟᱨ ᱛᱤᱦᱤᱧᱟᱜ ᱵᱤᱪᱟᱹᱨ ᱨᱮ ᱡᱟᱦᱟᱸ ᱵᱚᱱ ᱢᱮᱱᱮᱫ ᱠᱟᱱᱟ ᱛᱤᱦᱤᱧ ᱱᱚᱰᱮ, ᱟᱯᱮ ᱟᱞᱮ ᱫᱚᱞᱮ ᱥᱟᱺᱜᱤᱧ ᱨᱮ ᱠᱟᱱᱟ, ᱵᱟᱞᱮ ᱵᱟᱲᱟᱭ ᱫᱟᱲᱮ ᱠᱮᱭᱟ, ᱯᱟᱥᱮᱡ ᱪᱚ ᱮᱴᱟᱝ ᱡᱟᱹᱛᱤ ᱠᱚ ᱢᱮᱱᱟᱜ ᱠᱚ, ᱞᱮᱠᱤᱱ ᱛᱤᱦᱤᱧᱟᱜ ᱵᱤᱪᱟᱹᱨ ᱚᱛᱷᱚᱨᱤᱴᱤ ᱵᱟᱵᱚᱱ ᱮᱢᱟᱣ ᱠᱚᱣᱟ᱾ ᱵᱟᱠᱷᱟᱡ ᱟᱵᱚᱣᱟᱜ ᱢᱟᱢᱞᱟ ᱱᱩᱠᱩ ᱞᱤᱠ ᱯᱚᱭᱮᱱᱴ ᱠᱟᱛᱮ ᱚᱠᱟᱨᱮ ᱪᱮᱫ ᱠᱚ ᱪᱮᱠᱟᱭᱟ ᱵᱟᱠᱚ ᱪᱮᱠᱟᱭᱟ, ᱟᱹᱰᱤ ᱪᱤᱱᱛᱟᱹ ᱨᱮᱱᱟᱜ ᱵᱤᱥᱚᱭ ᱠᱟᱱᱟ᱾ ᱴᱷᱤᱠᱟᱹᱱ ᱜᱮᱭᱟ? ᱟᱫᱚ ᱧᱮᱞ ᱴᱷᱤᱠ ᱠᱚᱯᱮ ᱛᱤᱦᱤᱧ ᱱᱚᱣᱟ ᱛᱟᱞᱟ ᱨᱮᱠᱚ ᱫᱩᱲᱩᱵ ᱠᱟᱱᱟ ᱥᱮ ᱪᱮᱫ? ᱯᱚᱨᱡᱟᱹ ᱚᱱᱟ ᱠᱟᱱᱟ᱾ ᱟᱫᱚ ᱢᱤᱫᱴᱮᱱ ᱦᱚᱸ ᱚᱛᱷᱚᱨᱤᱴᱤ ᱟᱞᱚ ᱠᱚ ᱧᱟᱢ ᱢᱟ ᱱᱚᱰᱮ᱾ ᱴᱷᱤᱠ ᱜᱮᱭᱟ? ᱟᱫᱚ ᱛᱤᱦᱤᱧ ᱟᱵᱚ ᱵᱟᱲᱟᱭ ᱠᱟᱜ ᱫᱚᱨᱠᱟᱨ ᱠᱟᱱᱟ ᱡᱮ ᱚᱱᱟ ᱯᱟᱹᱦᱤᱞ ᱵᱮᱴᱷᱚᱠ ᱨᱮ ᱟᱵᱚ ᱥᱟᱱᱟᱢ ᱚᱱᱟ ᱯᱟᱸᱪᱴᱤ ᱫᱷᱟᱨᱟ ᱨᱮᱠᱚ ᱮᱲᱮ ᱠᱮᱫ ᱵᱚᱣᱟ᱾ ᱥᱮᱠᱥᱩᱣᱟᱞ ᱵᱷᱤᱰᱤᱭᱳ ᱨᱮ ᱡᱟᱦᱟᱸᱭ ᱜᱮᱢ ᱵᱷᱟᱭᱨᱟᱞᱟᱢ, ᱩᱱᱤ ᱫᱚ ᱟᱹᱰᱤ ᱢᱟᱨᱟᱝ ᱠᱟᱹᱱᱩᱱᱤ ᱥᱤᱠᱟᱧᱡᱟ ᱨᱮ, ᱠᱟᱹᱱᱩᱱ ᱨᱮᱱᱟᱜ ᱠᱷᱟᱧᱪᱟ ᱨᱮ ᱯᱷᱟᱸᱥᱟᱜ ᱟᱭ ᱟᱨ ᱩᱱᱤ ᱵᱮᱞ ᱵᱟᱭ ᱧᱟᱢᱟ᱾ ᱞᱮᱠᱤᱱ ᱛᱤᱦᱤᱧ ᱨᱟᱢᱮᱥ ᱟᱡ ᱢᱚᱛᱚᱡ ᱵᱚᱱ ᱠᱩᱞ ᱠᱮᱭᱟ ᱥᱮ ᱯᱟᱸᱪ ᱡᱚᱱᱟ ᱦᱚᱲ ᱵᱚᱱ ᱪᱟᱞᱟᱣ ᱠᱚᱜᱼᱟ, ᱛᱚ ᱮᱱᱮ ᱠᱷᱟᱱ ᱫᱚ ᱞᱟᱜᱟ ᱠᱟᱛᱮ ᱠᱚ ᱧᱤᱨ ᱠᱮᱭᱟ ᱨᱟᱢᱮᱥ ᱛᱤᱦᱤᱧ ᱠᱚᱱᱰᱚᱦᱤ ᱛᱷᱟᱱᱟ ᱠᱷᱚᱱᱟᱜ, ᱱᱮᱭ ᱵᱟᱝ ᱧᱟᱢ ᱠᱚᱜᱼᱟ᱾ ᱞᱮᱠᱤᱱ ᱛᱤᱦᱤᱧ ᱩᱱᱟᱹᱜ ᱦᱚᱲ ᱥᱚᱢᱟᱡᱽ ᱨᱮᱱ ᱥᱟᱱᱟᱢ ᱵᱚᱱ ᱨᱩᱠ ᱠᱮᱫᱟ ᱵᱚᱱ, ᱜᱚᱲᱚ ᱟᱫᱮᱭᱟ ᱵᱚᱱ ᱨᱟᱢᱮᱥ, ᱢᱮᱱᱠᱷᱟᱱ ᱪᱷᱚᱴᱤ ᱠᱟᱹᱱᱩᱱ ᱨᱮ ᱡᱟᱦᱟᱸᱴᱟᱜ ᱪᱷᱚᱴᱤ IPC ᱫᱷᱟᱨᱟ ᱢᱮᱱᱟᱜᱼᱟ, ᱱᱚᱣᱟᱴᱟᱜ IPC ᱫᱷᱟᱨᱟ ᱨᱮ ᱟᱹᱰᱤ ᱵᱮᱦᱛᱚᱨ ᱫᱷᱟᱨᱟ ᱠᱚ ᱵᱟᱹᱭᱥᱟᱹᱣ ᱠᱟᱣᱫᱮᱭᱟ ᱟᱵᱚᱣᱟᱜ ᱚᱱᱟ ᱦᱩᱡᱩᱢ ᱟᱨ ᱡᱩᱱᱩᱢ ᱟᱨ ᱮᱠᱛᱟ ᱧᱮᱞᱛᱮ᱾ ᱡᱟᱦᱟᱸᱴᱟᱜ ᱫᱚ 67 IT act ᱫᱷᱟᱨᱟ ᱠᱟᱱᱟ, ᱱᱚᱣᱟᱴᱟᱜ ᱫᱷᱟᱨᱟ ᱫᱚ ᱟᱹᱰᱤ ᱢᱟᱨᱟᱝ ᱫᱷᱟᱨᱟ ᱛᱤᱦᱤᱧ ᱫᱚ ᱯᱩᱞᱤᱥ ᱤᱱᱥᱯᱮᱠᱴᱚᱨ ᱠᱚᱱᱰᱚᱦᱤᱛ ᱨᱮᱱ ᱮ ᱵᱟᱹᱭᱥᱟᱹᱣ ᱠᱟᱫᱟ᱾ ᱚᱱᱟ ᱞᱟᱹᱜᱤᱫ ᱛᱮ ᱤᱱᱥᱯᱮᱠᱴᱚᱨ ᱢᱤᱫᱴᱮᱱ ᱫᱷᱟᱨᱟ ᱨᱮ ᱱᱚᱣᱟ ᱪᱮᱫᱟᱜ ᱮ ᱵᱟᱹᱭᱥᱟᱹᱣ ᱠᱮᱫᱟ? ᱟᱵᱚᱣᱟᱜ ᱡᱟᱦᱟᱸᱴᱟᱜ ᱮᱠᱛᱟ ᱧᱮᱞᱛᱮ, ᱟᱵᱚᱣᱟᱜ ᱮᱠᱛᱟ ᱧᱮᱞᱛᱮ ᱛᱤᱦᱤᱧ ᱱᱚᱣᱟ ᱫᱷᱟᱨᱟ ᱵᱟᱹᱭᱥᱟᱹᱣ ᱦᱩᱭ ᱫᱮᱭᱟ᱾ ᱥᱮᱠᱥᱩᱣᱟᱞ ᱵᱷᱤᱰᱤᱭᱳ ᱟᱢ ᱵᱷᱟᱭᱨᱟᱞ ᱞᱟᱹᱜᱤᱫ ᱛᱮ ᱟᱢ ᱱᱤᱭᱟᱹ ᱫᱷᱟᱨᱟ ᱠᱮ ᱛᱟᱦᱟᱛ ᱟᱢᱮᱢ ᱯᱷᱟᱸᱥᱟᱜ ᱟᱢ᱾ ᱛᱚ ᱚᱱᱟ 67 IT ᱫᱷᱟᱨᱟ ᱫᱚ ᱛᱤᱦᱤᱧ ᱟᱹᱰᱤ ᱢᱟᱨᱟᱝ ᱡᱤᱛ ᱮ ᱮᱢ ᱠᱟᱣᱟᱫ ᱵᱚᱣᱟ᱾ ᱞᱮᱠᱤᱱ ᱦᱟᱨ ᱫᱚ ᱱᱚᱰᱮ ᱦᱩᱭ ᱠᱟᱱ ᱛᱟᱵᱚᱣᱟ ᱟᱵᱚᱣᱟᱜ ᱥᱚᱢᱟᱡᱽ ᱨᱮᱱ ᱦᱚᱲᱟᱜ᱾ ᱛᱤᱦᱤᱧ ᱱᱤᱭᱟᱹ ᱵᱟᱲᱟᱭ ᱠᱟᱜ ᱫᱚᱨᱠᱟᱨ ᱠᱟᱱ ᱛᱟᱵᱚᱣᱟ, ᱦᱟᱨ ᱫᱚ ᱱᱚᱰᱮ ᱢᱮᱱᱟᱜ ᱛᱟᱵᱚᱣᱟ ᱡᱮ 67 IT act ᱨᱮᱱᱟᱝ ᱡᱟᱦᱟᱸᱭ ᱜᱮ ᱠᱨᱤᱢᱤᱱᱟᱞ ᱠᱚ ᱦᱩᱭᱩᱜᱼᱟ ᱭᱟ ᱡᱟᱦᱟᱸᱭ ᱜᱮ ᱫᱳᱥᱤ ᱠᱚ ᱦᱩᱭᱩᱜᱼᱟ, ᱱᱩᱠᱩ ᱫᱳᱥᱤ ᱫᱚ ᱢᱤᱱᱤᱴ ᱨᱮ ᱵᱟᱝ ᱥᱮᱠᱮᱱᱰ ᱨᱮᱠᱚ ᱜᱨᱮᱯᱛᱟᱨᱚᱜᱼᱟ᱾ ᱞᱮᱠᱤᱱ 6 ᱛᱟᱹᱨᱤᱠᱷ ᱯᱚᱛᱨᱚ ᱵᱚᱱ ᱮᱢ ᱟᱠᱟᱫᱟ, ᱟᱨ ᱛᱤᱦᱤᱧ ᱛᱤᱱᱟᱹᱜ ᱛᱟᱹᱨᱤᱠᱷ ᱠᱟᱱᱟ ᱦᱳ? 28 ᱛᱟᱹᱨᱤᱠᱷ ᱠᱟᱱᱟ᱾ ᱱᱚᱣᱟ ᱠᱟᱨᱚᱱ ᱛᱮᱜᱮ ᱵᱚᱱ ᱢᱮᱱ ᱞᱮᱫᱟ ᱡᱮ ᱛᱤᱦᱤᱧ ᱟᱵᱚ 6 ᱛᱟᱹᱨᱤᱠᱷ ᱵᱚᱱ ᱮᱢᱮᱫ ᱠᱟᱱᱟ ᱛᱷᱟᱱᱟ ᱨᱮ, ᱟᱨ ᱟᱜᱽᱞᱟ ᱵᱮᱴᱷᱚᱠ ᱵᱚᱱ ᱫᱚᱦᱚᱭᱟ ᱱᱚᱣᱟ ᱠᱮᱥ ᱛᱤᱱᱟᱹᱜ ᱜᱟᱱ ᱠᱚ ᱡᱚᱢ ᱦᱟᱡᱟᱢᱮᱫ ᱠᱟᱱᱟ ᱥᱮ ᱠᱚ ᱡᱚᱢ ᱡᱤᱛᱟᱹᱣᱮᱫ ᱠᱟᱱᱟ, ᱥᱮ ᱱᱚᱣᱟ ᱨᱮᱱᱟᱝ ᱱᱟᱭᱟᱭ ᱵᱚᱱ ᱧᱟᱢᱟ ᱥᱮ ᱱᱚᱣᱟ ᱨᱮ ᱟᱵᱚ ᱠᱚ ᱟᱹᱠᱷᱨᱤᱧᱮᱫ ᱵᱚᱣᱟ᱾ ᱚᱱᱟ ᱢᱮᱱᱛᱮ ᱯᱷᱤᱨ 28 ᱛᱟᱹᱨᱤᱠᱷ ᱟᱵᱚ ᱱᱚᱣᱟ ᱨᱮᱱᱟᱝ ᱛᱚᱫᱚᱱᱛᱚ ᱞᱟᱹᱜᱤᱫ ᱛᱮ ᱛᱤᱱᱟᱹᱜ ᱜᱟᱱ ᱪᱮᱫ ᱠᱚ ᱪᱤᱠᱟ ᱠᱮᱫᱟ, ᱱᱚᱣᱟ ᱟᱵᱚ ᱵᱚᱱ ᱵᱮᱴᱷᱚᱠᱚᱜᱼᱟ᱾ ᱛᱚ ᱚᱱᱟ ᱨᱮᱱᱟᱝ ᱵᱮᱴᱷᱚᱠ ᱠᱟᱱ ᱜᱮᱭᱟ ᱛᱤᱦᱤᱧ ᱫᱚ᱾ ᱛᱚ ᱛᱤᱦᱤᱧ ᱵᱟᱝ ᱪᱟᱵᱟᱜ ᱛᱟᱠᱚᱣᱟ᱾ ᱟᱫᱚ ᱛᱤᱦᱤᱧ ᱟᱵᱚᱣᱟᱜ ᱛᱚᱫᱚᱱᱛᱚ ᱫᱚ ᱛᱤᱦᱤᱧᱟᱜ ᱵᱮᱴᱷᱚᱠ ᱫᱚ ᱱᱚᱣᱟ ᱠᱟᱱ ᱛᱟᱵᱚᱣᱟ ᱡᱮ ᱡᱟᱦᱟᱸ ᱫᱚ ᱟᱵᱚ ᱱᱚᱣᱟ ᱫᱷᱟᱨᱟ ᱵᱚᱱ ᱧᱟᱢ ᱟᱠᱟᱫ, ᱱᱚᱣᱟ ᱫᱷᱟᱨᱟ ᱟᱨ ᱡᱟᱦᱟᱸ ᱠᱟᱹᱱᱩᱱ ᱨᱮᱠᱤᱱ ᱯᱷᱟᱸᱥᱟᱣ ᱟᱠᱟᱱ ᱛᱤᱦᱤᱧ ᱱᱩᱠᱤᱱ ᱫᱳᱥᱤ, ᱢᱤᱫᱴᱮᱱ ᱦᱚᱲ ᱵᱟᱹᱦᱩ ᱠᱩᱲᱤ ᱟᱨ ᱢᱤᱫᱴᱮᱱ ᱢᱚᱱᱰᱚᱞ ᱠᱚᱲᱟ, ᱱᱚᱣᱟ ᱵᱷᱤᱛᱨᱤ ᱨᱮ ᱛᱤᱱᱟᱹᱜ ᱜᱟᱱ ᱱᱮᱭᱟᱭ ᱵᱚᱱ ᱧᱟᱢ ᱟᱠᱟᱫ ᱱᱤᱛᱚᱝ ᱦᱟᱹᱵᱤᱡ ᱛᱮ ᱟᱨ ᱛᱤᱱᱟᱹᱜ ᱜᱟᱱ ᱫᱚ ᱵᱟᱵᱚᱱ ᱧᱟᱢ ᱟᱠᱟᱫᱼᱟ᱾ ᱤᱧᱟᱹᱜ ᱵᱤᱪᱟᱹᱨ ᱞᱮᱠᱟᱛᱮ ᱟᱨ ᱡᱚᱛᱚ ᱦᱚᱲᱟᱜ ᱦᱩᱫᱤᱥ ᱞᱮᱠᱟᱛᱮ ᱟᱵᱚ ᱫᱚ ᱱᱮᱭᱟᱭ ᱫᱚ ᱵᱟᱵᱚᱱ ᱧᱟᱢ ᱟᱠᱟᱫ, ᱠᱚ ᱮᱲᱮ ᱟᱠᱟᱫ ᱵᱚᱣᱟ, ᱯᱩᱨᱟᱹ ᱯᱩᱨᱤ ᱠᱚ ᱮᱲᱮ ᱟᱠᱟᱫ ᱵᱚᱣᱟ ᱛᱤᱦᱤᱧ᱾ ᱱᱚᱣᱟ ᱵᱟᱲᱟᱭ ᱫᱚᱨᱠᱟᱨ ᱠᱟᱱᱟ᱾ 67 ᱨᱮ ᱱᱤᱭᱚᱢᱮ ᱢᱮᱱᱮᱫ ᱠᱟᱱᱟ, ᱛᱩᱨᱟᱹᱛ ᱜᱨᱮᱯᱛᱟᱨ ᱨᱮᱱᱟᱜ ᱱᱤᱭᱚᱢ ᱢᱮᱱᱟᱜᱼᱟ, ᱞᱮᱠᱤᱱ ᱱᱤᱛ ᱫᱷᱟᱹᱵᱤᱡ ᱛᱮ ᱜᱨᱮᱯᱛᱟᱨ ᱪᱮᱫᱟᱜ ᱵᱟᱝ ᱦᱩᱭ ᱠᱟᱱᱟ? ᱛᱚ ᱤᱥᱠᱟ ᱢᱚᱛᱞᱚᱵ ᱵᱟᱠᱚ ᱮᱲᱮ ᱟᱠᱟᱫ ᱵᱚᱣᱟ? ᱚᱱᱟ ᱠᱟᱨᱚᱱ ᱛᱮ ᱛᱤᱦᱤᱧ ᱡᱟᱦᱟᱸ ᱥᱟᱦᱟᱫᱮᱵ ᱢᱟᱥᱴᱟᱨᱟᱜ ᱠᱟᱛᱷᱟ ᱨᱟᱠᱟᱵ ᱠᱟᱱᱟ, ᱤᱧ ᱡᱤᱠᱨᱤ ᱛᱟᱨᱟᱭᱟ, ᱤᱧ ᱫᱚ ᱮᱲᱮ ᱚᱯᱮᱲ ᱦᱚᱲᱤᱧ ᱵᱟᱝ ᱠᱟᱱᱟ, ᱜᱷᱩᱥᱠᱷᱚᱨᱤᱧ ᱵᱟᱝ ᱠᱟᱱᱟ᱾ ᱡᱟᱦᱟᱸᱴᱟᱜ ᱱᱤᱡᱮᱨ ᱢᱟᱢᱞᱟ ᱦᱩᱭ ᱠᱟᱱᱟ, ᱚᱱᱟ ᱵᱮᱴᱷᱚᱠ ᱨᱮ ᱤᱧ ᱪᱟᱞᱟᱣ ᱠᱟᱱᱟ, ᱞᱮᱠᱤᱱ ᱮᱴᱟᱝ ᱨᱮ ᱡᱟ ᱦᱩᱭ ᱠᱟᱱᱟ ᱵᱟᱝ ᱦᱩᱭ ᱠᱟᱱᱟ, ᱚᱱᱟ ᱡᱩᱫᱟᱹ ᱠᱟᱛᱷᱟ ᱠᱟᱱᱟ᱾ ᱞᱮᱠᱤᱱ ᱟᱞᱮ ᱡᱟᱦᱟᱸ ᱞᱮ ᱵᱤᱪᱟᱹᱨ ᱟᱠᱟᱫᱟ, ᱤᱧ ᱦᱚᱸᱠᱚ ᱫᱮᱞᱟᱣ ᱫᱤᱧ ᱛᱟᱦᱮᱱᱟ᱾ ᱱᱚᱣᱟ ᱵᱤᱪᱟᱹᱨ ᱛᱟᱦᱮᱸ ᱠᱟᱱᱟ 16-17 ᱛᱟᱹᱨᱤᱠᱷ ᱠᱟᱱ ᱛᱟᱦᱮᱸ ᱠᱟᱱᱟ ᱯᱟᱥᱮᱡ ᱪᱚ ᱯᱟᱦᱟᱲ ᱜᱚᱴᱟ ᱴᱟᱺᱰᱤ ᱨᱮ, ᱡᱟᱦᱟᱸ ᱫᱚ ᱥᱟᱦᱟᱫᱮᱵ ᱢᱟᱥᱴᱟᱨ ᱫᱮᱞᱟ ᱞᱮᱫᱟᱭ᱾ ᱟᱫᱚ ᱞᱮ ᱢᱮᱱᱮᱫ ᱠᱟᱱᱟ ᱯᱟᱥᱮᱡ ᱪᱚ ᱱᱚᱝᱠᱟᱱ ᱵᱮᱴᱷᱚᱠ ᱜᱮ ᱦᱩᱭᱩᱜ ᱠᱟᱱᱟ, ᱯᱟᱥᱮᱡ ᱦᱩᱭ ᱫᱟᱲᱮᱭᱟᱜᱼᱟ᱾ ᱡᱮᱢᱚᱱ ᱱᱚᱰᱮ 28 ᱵᱚᱱ ᱵᱮᱴᱷᱚᱠ ᱠᱟᱫᱟ, 6 ᱵᱚᱱ ᱵᱮᱴᱷᱚᱠ ᱞᱮᱫᱟ, ᱦᱩᱭᱩᱜᱼᱟ ᱯᱟᱥᱮᱡ ᱞᱮ ᱢᱮᱱᱫᱟ ᱡᱚᱛᱚ ᱦᱚᱲ ᱠᱚ ᱡᱟᱨᱣᱟ ᱟᱠᱟᱱ, ᱪᱚᱞᱚ ᱵᱚᱱ ᱪᱟᱞᱟᱣ ᱞᱮᱱ ᱜᱮ᱾ ᱛᱚ ᱯᱷᱤᱨ ᱮᱱ ᱦᱤᱞᱳᱜ ᱞᱮ ᱪᱟᱞᱟᱣ ᱞᱮᱱᱟ ᱯᱟᱦᱟᱲ ᱜᱚᱰᱟ ᱴᱟᱺᱰᱤ ᱛᱮ᱾ ᱚᱸᱰᱮ ᱞᱮ ᱧᱮᱞᱮᱫ ᱠᱚᱣᱟ ᱢᱚᱴᱟᱢᱩᱴᱤ 50-60 ᱡᱚᱱᱟ ᱜᱟᱱ ᱦᱚᱲ ᱡᱟᱨᱣᱟ ᱦᱩᱭ ᱟᱠᱟᱱ ᱛᱟᱦᱮᱱᱟ᱾ 50-60 ᱡᱚᱱᱟ ᱦᱚᱲ ᱡᱟᱨᱣᱟ ᱠᱟᱛᱮ ᱩᱱᱤ ᱥᱟᱦᱟᱫᱮᱵ ᱢᱟᱥᱴᱟᱨᱟᱜ ᱢᱮᱱ ᱫᱚ ᱡᱮ, "ᱵᱷᱟᱹᱭ, ᱩᱱ ᱢᱟᱨᱟᱝ 6 ᱛᱟᱹᱨᱤᱠᱷ ᱯᱮ ᱵᱤᱪᱟᱹᱨ ᱠᱮᱫᱟ ᱭᱟ, ᱱᱚᱣᱟ ᱴᱟᱺᱰᱤ ᱨᱮ, ᱦᱟᱱᱟ ᱩᱞ ᱵᱟᱜᱟᱱ ᱨᱮ, ᱮᱭ ᱵᱟᱨᱮ ᱫᱚ ᱤᱧ ᱢᱟ ᱵᱟᱯᱮ ᱞᱟᱹᱭᱟᱹᱧ ᱠᱟᱱᱟ, ᱤᱧ ᱦᱚᱸᱛᱚ ᱥᱚᱢᱟᱡᱽ ᱨᱮᱱ ᱫᱩᱠ ᱫᱚ", ᱩᱱᱤᱭᱟᱜ ᱠᱟᱛᱷᱟ ᱡᱟᱦᱟᱸ ᱚᱱᱟ ᱵᱤᱪᱟᱹᱨ ᱛᱟᱞᱟᱨᱮ ᱨᱚᱲ ᱠᱮᱫ, ᱱᱚᱣᱟ ᱠᱟᱛᱷᱟ ᱵᱚᱱ ᱡᱤᱠᱨᱤ ᱛᱟᱨᱟᱭᱮᱫ ᱠᱟᱱᱟ᱾ ᱴᱷᱤᱠ ᱜᱮᱭᱟ, ᱚᱱᱟᱛᱮ ᱟᱵᱚ ᱟᱵᱚ ᱛᱟᱞᱟᱨᱮ ᱡᱟᱛᱮ ᱦᱮᱯᱮᱨ ᱦᱮᱸᱰᱮᱡ ᱦᱚᱸ ᱟᱞᱚ ᱛᱟᱦᱮᱱ ᱢᱟ᱾ ᱟᱫᱚ ᱚᱱᱟ ᱠᱟᱛᱷᱟᱭ ᱢᱮᱱᱮᱫ ᱠᱟᱱᱟ, ᱤᱧ ᱵᱟᱯᱮ ᱞᱟᱹᱭ ᱫᱤᱧᱟ ᱭᱟ, ᱠᱚᱢ ᱥᱮ ᱠᱚᱢ ᱤᱧ ᱦᱚᱸ ᱞᱟᱹᱭ ᱫᱚᱨᱠᱟᱨ ᱠᱟᱱᱟ ᱱᱚᱣᱟ ᱢᱟᱢᱞᱟ ᱨᱮᱫᱚ᱾ ᱱᱤᱛ ᱦᱟᱹᱵᱤᱡ ᱛᱮ ᱪᱮᱫ ᱪᱮᱠᱟᱣ ᱠᱟᱱᱟ ᱡᱮ 6 ᱛᱟᱹᱨᱤᱠᱷ ᱨᱤᱯᱳᱨᱴ ᱯᱮ ᱮᱢ ᱠᱟᱫᱟ, ᱛᱤᱦᱤᱧ ᱫᱚ ᱦᱩᱭᱱᱟ ᱢᱚᱴᱟᱢᱩᱴᱤ 16-17 ᱛᱟᱹᱨᱤᱠᱷ, ᱱᱤᱛ ᱦᱟᱹᱵᱤᱡ ᱛᱮ ᱜᱨᱮᱯᱛᱟᱨ ᱵᱟᱝ ᱦᱩᱭᱩᱜ ᱠᱟᱱᱟ, ᱡᱚᱵᱠᱤ ᱱᱚᱣᱟ ᱫᱷᱟᱨᱟ ᱨᱮᱢᱟ ᱛᱩᱨᱟᱹᱛ ᱜᱨᱮᱯᱛᱟᱨ ᱫᱚᱨᱠᱟᱨ ᱠᱟᱱᱟ᱾ ᱟᱫᱚ ᱚᱱᱟᱛᱮ ᱠᱟᱹᱦᱤ ᱱᱟ ᱠᱟᱹᱦᱤ ᱱᱤᱛᱚᱝ ᱥᱚᱢᱟᱡᱽ ᱨᱮ ᱱᱚᱝᱠᱟ ᱪᱟᱞᱟᱜ ᱠᱟᱱᱟ, ᱫᱤᱠᱩ ᱴᱷᱮᱱ ᱯᱚᱭᱥᱟ ᱠᱚ ᱦᱟᱛᱟᱣ ᱞᱮᱠᱟ ᱥᱮ ᱯᱨᱚᱥᱟᱥᱚᱱ ᱠᱚ, ᱚᱱᱟ ᱠᱟᱨᱚᱱ ᱛᱮ ᱯᱟᱥᱮᱡ ᱪᱚ ᱯᱨᱚᱥᱟᱥᱚᱱ ᱵᱟᱠᱚ ᱛᱮᱡᱚᱜ ᱠᱟᱱ᱾ ᱦᱩᱭ ᱫᱟᱲᱮᱭᱟᱜᱼᱟ᱾ ᱦᱩᱭ ᱫᱟᱲᱮᱭᱟᱜᱼᱟ᱾ ᱚᱱᱟ ᱦᱩᱭ ᱫᱟᱲᱮᱭᱟᱜᱼᱟ᱾ ᱦᱩᱭ ᱫᱟᱲᱮᱭᱟᱜᱼᱟ᱾ ᱟᱨ ᱵᱟᱠᱷᱟᱱ ᱫᱚ ᱛᱩᱨᱟᱹᱛ ᱛᱚᱭ ᱜᱨᱮᱯᱛᱟᱨ᱾ ᱟᱵᱚ ᱵᱚᱱ ᱟᱱᱫᱟᱡᱟ᱾ ᱚᱱᱟ ᱠᱟᱛᱷᱟ ᱥᱟᱦᱟᱫᱮᱵ ᱢᱟᱥᱴᱟᱨ ᱫᱚ ᱱᱚᱣᱟ ᱠᱟᱛᱷᱟᱭ ᱢᱮᱱ ᱠᱮᱫᱟ᱾ ᱱᱚᱣᱟ ᱫᱚ ᱵᱟᱭ ᱢᱮᱱ ᱠᱟᱫᱟ ᱚᱸᱰᱮ ᱫᱚ, ᱚᱱᱟ ᱵᱤᱪᱟᱹᱨ ᱛᱟᱞᱟ ᱨᱮᱫᱚ ᱥᱮ ᱦᱟᱹᱱᱤ ᱥᱮ ᱱᱩᱭ 5 ᱞᱟᱠᱷ ᱥᱮ 2 ᱞᱟᱠᱷ ᱴᱟᱠᱟᱭ ᱦᱟᱛᱟᱣ ᱠᱟᱫᱟ, ᱱᱚᱣᱟ ᱠᱟᱛᱷᱟ ᱫᱚ ᱵᱟᱭ ᱢᱮᱱ ᱠᱟᱫᱟ᱾ ᱧᱩᱛᱩᱢ ᱫᱚ ᱵᱟᱭ ᱞᱟᱹᱭ ᱠᱟᱫᱟ᱾ ᱧᱩᱛᱩᱢ ᱫᱚ ᱵᱟᱭ ᱞᱟᱹᱭ ᱠᱟᱫᱟ᱾ ᱧᱩᱛᱩᱢ ᱫᱚ ᱚᱱᱟ ᱠᱟᱛᱷᱟ ᱫᱚ ᱵᱟᱭ ᱞᱟᱹᱭ ᱠᱟᱫᱟ᱾ ᱱᱚᱣᱟ ᱠᱟᱛᱷᱟᱭ ᱢᱮᱱ ᱠᱟᱫᱟ ᱯᱩᱞᱤᱥ ᱯᱨᱚᱥᱟᱥᱚᱱ ᱦᱩᱭᱩᱜᱼᱟ ᱥᱮ ᱫᱤᱠᱩ ᱴᱷᱮᱱ ᱯᱚᱭᱥᱟ ᱠᱚ ᱦᱟᱛᱟᱣ ᱠᱟᱜ ᱠᱟᱨᱚᱱ ᱛᱮ ᱛᱤᱦᱤᱧ ᱫᱚ ᱜᱨᱮᱯᱛᱟᱨ ᱵᱟᱝ ᱦᱩᱭ ᱠᱟᱱᱟ᱾ ᱟᱫᱚ ᱚᱱᱟ ᱠᱟᱛᱷᱟ ᱜᱮ ᱢᱮᱱ ᱠᱮᱫᱟ, ᱮᱭᱵᱟᱨᱮ ᱯᱩᱞᱤᱥ ᱟᱠᱚ ᱵᱟᱠᱚ ᱜᱨᱮᱯᱛᱟᱨᱮ ᱠᱟᱱᱟ, ᱪᱮᱫᱟᱜ ᱱᱚᱣᱟ ᱨᱮ ᱥᱴᱮᱯ ᱵᱟᱠᱚ ᱦᱟᱛᱟᱣᱮᱫ ᱠᱟᱱᱟ? ᱱᱚᱣᱟ ᱵᱟᱠᱷᱨᱟ ᱛᱮᱫᱚ ᱥᱚᱢᱟᱡᱽ ᱯᱟᱦᱴᱟ ᱥᱮᱫ ᱠᱷᱚᱱ ᱟᱜᱽᱞᱟ 28 ᱛᱟᱹᱨᱤᱠᱷ ᱫᱚᱦᱚ ᱟᱠᱟᱱᱟ, ᱡᱟᱦᱟᱸ ᱫᱚ ᱫᱩᱨᱜᱟᱯᱩᱨ ᱱᱟᱝ ᱨᱟᱢᱯᱩᱨ ᱱᱟᱝ ᱩᱞ ᱵᱟᱜᱟᱱ ᱨᱮ, ᱚᱸᱰᱮ ᱜᱮ ᱥᱟᱱᱟᱢ ᱡᱤᱠᱨᱤ ᱛᱟᱨᱟᱜᱼᱟ᱾ ᱟᱫᱚ ᱦᱮᱸ ᱛᱚᱵᱮ ᱴᱷᱤᱠ ᱜᱮᱭᱟ, ᱚᱸᱰᱮ ᱜᱮᱵᱚᱱ ᱫᱩᱲᱩᱵᱚᱜᱼᱟ, ᱚᱸᱰᱮ ᱜᱮᱵᱚᱱ ᱧᱮᱞᱟ ᱪᱮᱫ ᱪᱤᱠᱟᱹᱣ ᱠᱟᱱᱟ ᱵᱮᱯᱟᱨ ᱫᱚ᱾ ᱟᱫᱚ 28 ᱛᱟᱹᱨᱤᱠᱷ ᱨᱮᱱᱟᱜ ᱜᱤᱨᱟᱹ ᱚᱸᱰᱮ ᱜᱮ ᱟᱞᱮ ᱯᱟᱦᱴᱟ ᱠᱷᱚᱱ ᱦᱚᱸᱞᱮ ᱢᱮᱛᱟᱣ ᱫᱮᱭᱟ, ᱟᱢ ᱦᱚᱸ ᱦᱤᱡᱩᱜ ᱢᱮ, ᱛᱚᱵᱮ ᱜᱮᱢ ᱵᱩᱡᱷᱟᱹᱣ ᱫᱟᱲᱮᱭᱟᱜᱼᱟ᱾ ᱛᱚ ᱚᱸᱰᱮᱱᱟᱜ ᱯᱷᱟᱭᱥᱟᱞᱟ ᱫᱚ ᱱᱚᱣᱟ ᱦᱟᱛᱟᱣ ᱦᱩᱭᱱᱟ ᱡᱮ ᱡᱟᱦᱟᱱᱟᱜ ᱜᱮ ᱞᱟᱹᱴᱩ ᱯᱷᱟᱭᱥᱟᱞᱟ ᱵᱚᱱ ᱦᱟᱛᱟᱣᱟ, ᱚᱱᱟ ᱫᱚ 28 ᱛᱟᱹᱨᱤᱠᱷ ᱜᱮᱵᱚᱱ ᱦᱟᱛᱟᱣᱟ᱾ ᱜᱟᱞᱢᱟᱨᱟᱣ ᱫᱚ ᱱᱚᱣᱟ ᱦᱩᱭᱱᱟ ᱚᱸᱰᱮ ᱫᱚ, ᱯᱟᱦᱟᱲ ᱜᱚᱰᱟ ᱨᱮᱫᱚ᱾ ᱟᱫᱚ ᱚᱱᱟ ᱞᱮᱠᱟᱛᱮ 28 ᱛᱟᱹᱨᱤᱠᱷ ᱞᱟᱦᱟᱨᱮ, ᱡᱮᱭᱥᱮ ᱠᱤ ᱦᱚᱞᱟᱱᱚᱜ ᱥᱟᱦᱟᱫᱮᱵ ᱢᱟᱥᱴᱟᱨ ᱤᱧ ᱴᱷᱮᱱ ᱯᱷᱳᱱ ᱞᱮᱫᱟ, ᱟᱨᱮ ᱢᱮᱱᱮᱫ ᱠᱟᱱᱟ, ᱠᱚᱱᱰᱚᱦᱤᱛ ᱯᱨᱚᱠᱷᱚᱸᱰ ᱨᱮ ᱜᱚᱞᱚᱛ ᱱᱮ ᱦᱚᱲᱟᱜ ᱢᱮᱥᱮᱡᱽ ᱪᱟᱞᱟᱣ ᱠᱟᱱᱟ ᱡᱮ ᱤᱧ ᱫᱚ ᱵᱟᱹᱧ ᱢᱮᱱ ᱠᱟᱫᱟ ᱢᱮᱱᱛᱮ, ᱡᱟᱦᱟᱸᱭᱴᱟᱜ ᱱᱩᱠᱩ ᱯᱟᱨᱴᱤ ᱨᱮᱱ ᱠᱟᱱᱟ ᱠᱚ ᱥᱮ ᱱᱮᱛᱟ ᱨᱮᱱ ᱠᱟᱱᱟ ᱠᱚ, ᱡᱮ 2 ᱞᱟᱠᱷ ᱴᱟᱠᱟ ᱠᱚ ᱮᱢ ᱠᱟᱫᱟ, ᱤᱧ ᱠᱚ ᱞᱮᱵᱮᱫᱤᱧ ᱞᱟᱹᱜᱤᱫ ᱜᱟᱲᱮᱢ ᱵᱩᱲᱟᱹ ᱥᱮ ᱪᱮᱫ, ᱱᱚᱝᱠᱟ ᱜᱟᱞᱟᱛ, ᱢᱟᱱᱮ ᱜᱚᱴᱟ ᱠᱚᱱᱰᱚᱦᱤᱛ ᱠᱚ ᱯᱨᱚᱪᱟᱨ ᱠᱟᱫᱟ᱾ ᱟᱫᱚ ᱤᱧ ᱫᱚ ᱱᱚᱠᱨᱤ ᱦᱚᱲ ᱠᱟᱹᱱᱟᱹᱧ, ᱮᱵᱟᱨᱮ ᱱᱤᱛᱚᱝ ᱫᱚ ᱵᱟᱝ ᱞᱟᱹᱭᱟ ᱠᱤ ᱡᱚ ᱵᱤ ᱦᱳ, ᱮᱲᱮ ᱠᱟᱛᱷᱟ ᱠᱟᱱᱟ, ᱪᱮᱫ ᱠᱟᱛᱷᱟ ᱠᱟᱱᱟ, ᱚᱠᱚᱭ ᱪᱚ ᱦᱟᱸᱜ ᱢᱟᱱᱮ ᱜᱚᱨᱚᱢ ᱜᱚᱨᱚᱢ ᱢᱟᱢᱞᱟ ᱨᱮ ᱦᱮᱡ ᱠᱟᱛᱮ ᱤᱧ ᱦᱟᱸᱜ ᱵᱟᱝ ᱞᱮᱠᱚ ᱞᱮᱵᱮᱫ ᱠᱤᱫᱤᱧ ᱠᱷᱟᱡ ᱜᱟᱲᱮ ᱢᱩᱲᱟᱹ ᱦᱟᱸᱜ, ᱚᱱᱟ ᱫᱚ ᱜᱳᱞᱢᱟᱞ ᱨᱮᱱᱟᱜ ᱵᱮᱯᱟᱨ ᱠᱟᱱᱟ᱾ ᱢᱤᱫ ᱦᱚᱲ ᱫᱚᱢ ᱟᱴᱠᱟᱣ ᱫᱟᱲᱮᱭᱟᱜᱼᱟ᱾ ᱵᱟᱝ, ᱡᱟᱦᱟᱱᱟᱜ ᱵᱟᱝ, ᱩᱱᱟᱹᱜ ᱴᱟᱴᱠᱟ ᱵᱟᱝ, ᱵᱟᱝ, ᱴᱷᱤᱠ ᱜᱮᱭᱟ᱾ ᱡᱟᱦᱟᱱᱟᱜ ᱵᱚᱱ ᱜᱟᱞᱢᱟᱨᱟᱣ ᱟᱠᱟᱫ, ᱚᱱᱟ ᱠᱟᱛᱷᱟ ᱢᱮᱱᱚᱜ ᱠᱟᱱᱟ, ᱴᱷᱤᱠ ᱜᱮᱭᱟ? ᱴᱷᱤᱠ ᱜᱮᱭᱟ? ᱡᱟᱦᱟᱱᱟᱜ ᱵᱚᱱ ᱜᱟᱞᱢᱟᱨᱟᱣ ᱟᱠᱟᱫ, ᱚᱱᱟ ᱠᱟᱛᱷᱟ ᱵᱚᱱ ᱢᱮᱱᱮᱫ ᱠᱟᱱᱟ᱾ ᱟᱨ ᱚᱱᱟ ᱤᱭᱟᱹᱛᱮ ᱩᱱᱤ ᱫᱚᱭ ᱢᱮᱱᱮᱫ ᱠᱟᱱᱟ, "ᱧᱮᱞᱮᱫ ᱠᱟᱹᱱᱟᱹᱧ ᱦᱟᱸᱜ, ᱪᱟᱞᱟᱣ ᱠᱷᱟᱱ ᱪᱟᱞᱟᱜᱼᱟ, ᱵᱟᱝ ᱠᱷᱟᱱ ᱫᱚ ᱵᱟᱝ᱾" ᱟᱫᱚ ᱚᱱᱟ ᱠᱟᱛᱷᱟ ᱜᱮ ᱤᱧ ᱫᱚᱧ ᱢᱮᱛᱟᱭ ᱠᱟᱱᱟ, ᱥᱚᱢᱟᱡᱽ ᱛᱟᱞᱟᱨᱮ, ᱵᱤᱪᱟᱹᱨ ᱛᱟᱞᱟ ᱨᱮᱫᱚ ᱚᱠᱚᱭᱴᱟᱜ ᱦᱚᱸ ᱞᱟᱹᱲᱦᱟᱹᱭ, ᱛᱟᱯᱟᱢ, ᱫᱟᱞ, ᱮᱜᱮᱨ, ᱱᱚᱣᱟ ᱠᱚᱫᱚ ᱵᱟᱝ ᱦᱩᱭᱩᱜᱼᱟ᱾ ᱦᱮᱸ, ᱟᱞᱮ ᱠᱚᱢᱟ ᱥᱟᱱᱟᱢ ᱞᱮ ᱛᱟᱦᱮᱱᱟ ᱱᱚᱰᱮ ᱢᱟ, ᱴᱷᱤᱠ ᱜᱮᱭᱟ? ᱟᱫᱚ ᱚᱱᱟ ᱞᱟᱹᱜᱤᱫ ᱛᱮ ᱡᱚ ᱵᱷᱤ ᱦᱳ, ᱱᱚᱰᱮᱱᱟᱜ ᱠᱟᱛᱷᱟ ᱫᱚ ᱡᱟᱦᱟᱸᱴᱟᱜ ᱱᱚᱝᱠᱟᱭᱮᱱᱟ ᱦᱟᱸᱜ, ᱟᱞᱮ ᱡᱟᱦᱟᱸ ᱞᱮ ᱜᱟᱞᱢᱟᱨᱟᱣ ᱟᱠᱟᱫ 17-18 ᱛᱟᱹᱨᱤᱠᱷ ᱦᱟᱸᱜ ᱯᱟᱦᱟᱲᱜᱚᱰᱟ ᱴᱟᱺᱰᱤ ᱨᱮ, ᱴᱷᱤᱠ ᱜᱮᱭᱟ? ᱟᱵ ᱛᱤᱦᱤᱧ ᱯᱚᱭᱮᱱᱴ ᱨᱮᱵᱚᱱ ᱦᱤᱡᱩᱜᱼᱟ, ᱱᱚᱣᱟ ᱯᱚᱭᱮᱱᱴ ᱨᱮ᱾ ᱦᱮᱸ, ᱛᱤᱦᱤᱧ ᱢᱟᱱ ᱞᱤᱭᱟ ᱠᱤ ᱱᱩᱱ ᱢᱟᱨᱟᱝ ᱛᱤᱦᱤᱧ ᱫᱷᱟᱨᱟ ᱵᱚᱱ ᱧᱟᱢ ᱠᱟᱫᱟ ᱟᱵᱚ ᱥᱟᱢᱟᱝ ᱨᱮ, ᱞᱮᱠᱤᱱ ᱥᱟᱹᱨᱤ ᱠᱟᱛᱷᱟ ᱫᱚ ᱱᱚᱣᱟ ᱠᱟᱱᱟ ᱡᱮ ᱪᱮᱫ ᱵᱚᱱ ᱢᱚᱱᱮ ᱠᱮᱭᱟ, ᱡᱟᱦᱟᱸᱭᱴᱟᱜ ᱜᱮ ᱡᱩᱫᱤ ᱢᱤᱫᱴᱮᱱ ᱛᱷᱟᱱᱮᱫᱟᱨ ᱵᱟᱭ ᱠᱟᱨᱣᱟᱭ ᱠᱷᱟᱡ, ᱚᱴᱳᱢᱮᱴᱤᱠ ᱥᱟᱱᱟᱢ ᱦᱚᱲ, ᱤᱧ ᱦᱚᱸᱛᱚᱧ ᱢᱮᱱ ᱜᱮᱭᱟ, ᱛᱷᱟᱱᱮᱫᱟᱨ ᱯᱟᱥᱮᱡ ᱯᱚᱭᱥᱟᱭ ᱡᱚᱢ ᱟᱠᱟᱫᱟ᱾ ᱚᱠᱟᱨᱮ ᱦᱮᱱᱟᱭᱟ ᱟᱢᱟᱨ? ᱯᱨᱚᱥᱟᱥᱚᱱ ᱯᱚᱭᱥᱟ ᱠᱚ ᱡᱚᱢ ᱟᱠᱟᱫᱟ, ᱢᱮᱱᱟ ᱵᱚᱱ ᱥᱮ ᱵᱟᱵᱚᱱ ᱢᱮᱱᱟ? ᱟᱢ ᱡᱟᱦᱟᱸᱭ ᱨᱮᱱ ᱠᱩᱲᱤ ᱜᱤᱫᱽᱨᱟᱹ ᱠᱟᱹᱴᱤᱡ ᱪᱟᱞᱟᱝ ᱡᱩᱫᱤᱢ ᱡᱚᱴᱮᱫ ᱠᱮᱫᱮᱭᱟᱢ ᱥᱮᱢ ᱚᱨ ᱠᱮᱫᱮᱭᱟ, ᱨᱟᱛ ᱵᱟᱫ ᱠᱟᱛᱮ ᱛᱩᱨᱟᱹᱛ ᱥᱟᱞᱟ ᱡᱮᱞ ᱛᱮ ᱚᱨ ᱟᱫᱮ ᱞᱮᱠᱟ᱾ ᱟᱨ ᱡᱚᱵ ᱠᱤ ᱱᱚᱣᱟ ᱥᱮᱠᱥᱩᱟᱞ ᱵᱷᱤᱰᱤᱭᱳ ᱵᱷᱟᱭᱨᱟᱞ ᱠᱟᱛᱮ ᱮᱵᱷᱤᱰᱮᱱᱥ ᱮᱢ ᱦᱩᱭ ᱠᱟᱱᱟ, ᱮᱱ ᱨᱮᱦᱚᱸ ᱛᱮᱦᱮᱧ ᱠᱟᱨᱣᱟᱭ ᱵᱟᱭ ᱠᱟᱨᱣᱟᱭᱮᱫ ᱠᱟᱱᱟ᱾ ᱟᱪᱪᱷᱟ, ᱴᱷᱤᱠ ᱜᱮᱭᱟ᱾ ᱟᱫᱚ ᱱᱚᱣᱟ ᱫᱚ ᱟᱵᱚ ᱠᱚ ᱮᱲᱮ ᱟᱠᱟᱫ ᱵᱚ ᱥᱮ ᱵᱟᱝ? ᱱᱤᱥᱪᱚᱭ ᱮᱲᱮ᱾ ᱱᱤᱥᱪᱚᱭ ᱮᱲᱮ ᱠᱟᱱᱟ᱾ ᱟᱫᱚ ᱠᱚ ᱮᱲᱮ ᱟᱠᱟᱫ ᱵᱚᱱ ᱠᱷᱟᱱ ᱟᱵᱚ ᱥᱚᱢᱟᱡᱽ ᱯᱟᱦᱴᱟ ᱥᱮᱫ ᱠᱷᱚᱡ, ᱛᱚ ᱟᱵᱚᱣᱟᱜ ᱥᱚᱢᱟᱡᱽ ᱨᱮᱱᱟᱜ ᱠᱚᱢᱡᱳᱨᱤ ᱢᱮᱱᱟᱜ ᱠᱟᱨᱚᱱ ᱛᱮ ᱛᱤᱦᱤᱧ ᱟᱵᱚ ᱵᱟᱠᱚ ᱵᱷᱮᱞᱤᱭᱩ ᱟᱵᱚᱱ ᱠᱟᱱᱟ᱾ ᱱᱤᱭᱟᱹ ᱵᱚᱱ ᱢᱟᱱᱟᱣ ᱠᱮᱭᱟ᱾ ᱟᱨ ᱛᱤᱦᱤᱧ ᱢᱟ ᱱᱚᱣᱟ ᱠᱟᱛᱷᱟᱧ ᱢᱮᱱ ᱠᱮᱭᱟ, ᱢᱟᱱ ᱞᱤᱭᱟ ᱠᱤ ᱡᱮᱞᱮᱠᱟ ᱯᱮᱯᱟᱨ ᱨᱮ ᱮᱱᱦᱤᱞᱳᱜ ᱩᱪᱷᱟᱹᱱ ᱟᱠᱟᱱ ᱛᱟᱦᱮᱱᱟ ᱡᱮ ᱡᱷᱟᱢᱩᱢᱳ ᱨᱮᱱ ᱱᱮᱛᱟ ᱥᱚᱢᱟᱡᱽ ᱥᱮᱞᱮᱫ ᱛᱮ ᱯᱚᱱᱰᱚᱦᱤᱛ ᱠᱚ ᱦᱮᱡ ᱞᱮᱱᱟ ᱛᱷᱟᱱᱟ, ᱛᱷᱟᱱᱟ ᱨᱮ ᱯᱚᱛᱨᱚ ᱠᱚ ᱮᱢ ᱟᱠᱟᱫᱟ᱾ ᱛᱚ ᱛᱤᱦᱤᱧ ᱡᱷᱟᱢᱩᱢᱳ ᱨᱮᱱ ᱱᱮᱛᱟ ᱭᱟᱱᱤ ᱠᱤ ᱡᱷᱟᱲᱠᱷᱚᱸᱰ ᱢᱩᱠᱛᱤ ᱢᱳᱨᱪᱟ ᱨᱮᱱ ᱱᱮᱛᱟ, ᱛᱚ ᱤᱥᱠᱟ ᱢᱚᱛᱞᱚᱵ ᱫᱚ ᱵᱤᱫᱷᱟᱱ ᱥᱚᱵᱷᱟ ᱚᱫᱷᱭᱚᱠᱥ ᱦᱚᱸ ᱛᱤᱦᱤᱧ ᱫᱚ ᱟᱵᱚᱨᱮᱱ ᱡᱷᱟᱲᱠᱷᱚᱸᱰ ᱢᱩᱠᱛᱤ ᱢᱳᱨᱪᱟ ᱨᱮᱱ ᱜᱮ ᱢᱮᱱᱟᱭᱟ, ᱛᱤᱦᱤᱧ ᱥᱚᱨᱠᱟᱨ ᱦᱚᱸ ᱡᱷᱟᱲᱠᱷᱚᱸᱰ ᱢᱩᱠᱛᱤ ᱢᱳᱨᱪᱟ ᱨᱮᱱ ᱜᱮ ᱢᱮᱱᱟᱭᱟ᱾ ᱛᱚ ᱛᱤᱦᱤᱧ ᱟᱵᱚᱣᱟᱜ ᱨᱟᱡᱽ, ᱟᱵᱚᱣᱟᱜ ᱫᱤᱥᱚᱢ, ᱟᱵᱚᱣᱟᱜ ᱛᱤᱦᱤᱧ ᱵᱟᱹᱲᱤᱡ ᱠᱚ ᱠᱟᱹᱢᱤ ᱠᱟᱫᱟ, ᱛᱚ ᱟᱵᱚᱣᱟᱜ ᱩᱱ ᱢᱟᱨᱟᱝ ᱛᱤᱦᱤᱧᱟᱜ ᱨᱟᱡᱽ ᱛᱟᱦᱮᱱ ᱛᱩᱞᱩᱡ ᱡᱩᱫᱤ ᱛᱤᱦᱤᱧ ᱱᱮᱛᱟ ᱢᱚᱱᱛᱨᱤ ᱦᱚᱸ ᱵᱟᱠᱚ ᱜᱚᱲᱚ ᱟᱵᱚᱣᱟ, ᱯᱩᱞᱤᱥ ᱯᱨᱚᱥᱟᱥᱚᱱ ᱦᱚᱸ ᱵᱟᱠᱚ ᱜᱚᱲᱚ ᱟᱵᱚᱣᱟ, ᱛᱚ ᱨᱟᱜ ᱟᱵᱚᱱ ᱚᱠᱚᱭ ᱴᱷᱮᱡ ᱦᱚᱸ? ᱧᱟᱯᱟᱢ ᱛᱟᱵᱟ ᱢᱤᱫ ᱜᱷᱟᱹᱲᱤᱡ᱾ ᱚᱱᱠᱟ ᱫᱚ ᱟᱞᱚᱢ ᱤᱭᱟᱹ ᱦᱟᱛᱟᱲᱟ᱾ ᱪᱮᱫᱟᱜ ᱟᱞᱮ JMM ᱠᱟᱱᱟᱞᱮ, ᱟᱞᱮ ᱛᱮᱞᱮ ᱪᱟᱞᱟᱜ ᱠᱟᱱᱟ᱾ ᱴᱷᱤᱠ, ᱱᱩᱭᱟᱜ ᱦᱚᱸᱵᱚᱱ ᱟᱸᱡᱚᱢ ᱞᱮᱜᱮ, ᱴᱷᱤᱠ ᱜᱮᱭᱟ᱾ ᱵᱟᱝ, ᱵᱟᱝ, ᱴᱷᱤᱠ ᱜᱮᱭᱟ᱾ ᱵᱟᱝ, ᱵᱟᱝ, ᱴᱷᱤᱠ ᱜᱮᱭᱟ᱾ ᱵᱟᱝ, ᱵᱟᱝ, ᱤᱧ ᱯᱟᱨᱴᱤ ᱵᱟᱹᱧ ᱫᱳᱥᱮᱫ ᱠᱟᱱᱟ᱾ ᱤᱧ ᱯᱟᱨᱴᱤ ᱵᱟᱹᱧ ᱫᱳᱥᱮᱫ ᱠᱟᱱᱟ, ᱠᱟᱛᱷᱟ ᱵᱩᱡᱷᱟᱹᱣ ᱛᱟᱵᱚᱱ ᱯᱮ᱾ ᱤᱧ ᱯᱟᱨᱴᱤ ᱵᱟᱹᱧ ᱫᱳᱥᱮᱫ ᱠᱟᱱᱟ᱾ ᱤᱧ ᱫᱚ ᱯᱟᱨᱴᱤ ᱦᱚᱸ ᱵᱟᱝ, ᱡᱟᱦᱟᱸ ᱯᱮᱯᱟᱨ ᱨᱮ ᱩᱪᱷᱟᱹᱱ ᱟᱠᱟᱱᱟ, ᱚᱱᱟ ᱠᱟᱛᱷᱟ ᱜᱮ ᱤᱧ ᱫᱚᱧ ᱞᱟᱹᱭᱮᱫ ᱠᱟᱱ ᱛᱟᱦᱮᱱᱟ, ᱴᱷᱤᱠ ᱜᱮᱭᱟ? ᱛᱚ ᱢᱟᱱ ᱞᱮ ᱠᱤ ᱯᱟᱨᱴᱤ ᱡᱩᱫᱤ ᱯᱮᱯᱟᱨ ᱨᱮ ᱡᱤᱠᱨᱤ ᱛᱟᱨᱟᱭᱮᱱᱟ JMM, ᱦᱮᱸ ᱥᱮ? ᱛᱚ ᱮᱱᱮᱠᱷᱟᱱ ᱫᱚ ᱴᱷᱤᱠ ᱜᱮᱭᱟ, ᱟᱵᱚᱨᱮᱱ ᱜᱚᱢᱠᱮ ᱠᱚᱦᱚᱸ ᱢᱮᱱᱟᱜ ᱠᱚᱣᱟ, ᱱᱚᱰᱮ ᱠᱷᱚᱡ ᱦᱩᱭ ᱫᱟᱲᱮᱭᱟᱜᱼᱟ ᱠᱤ ᱡᱩᱫᱤ ᱨᱚᱝ ᱡᱩᱫᱤ ᱠᱚ ᱮᱢ ᱞᱮᱠᱷᱟᱡ ᱫᱚ, ᱮᱭ, ᱟᱞᱮᱭᱟᱜ ᱥᱚᱢᱟᱡᱽ ᱨᱮ ᱱᱩᱱ ᱢᱟᱨᱟᱝ ᱦᱟᱢᱞᱟ ᱦᱩᱭ ᱠᱟᱱᱟ, ᱢᱟᱢᱞᱟ ᱦᱩᱭ ᱠᱟᱱᱟ, ᱪᱚᱞᱚ ᱱᱚᱰᱮ ᱠᱷᱚᱡ ᱱᱚᱣᱟ ᱠᱮᱥ ᱟᱞᱚᱯᱮ ᱤᱱᱴᱟᱨᱯᱷᱤᱭᱟᱨᱟ, ᱭᱟ ᱛᱩᱨᱟᱹᱛ ᱜᱨᱮᱯᱛᱟᱨ ᱦᱩᱭᱩᱜ ᱢᱟ᱾ ᱱᱤᱛᱚᱝ ᱫᱚ ᱯᱩᱞᱤᱥ ᱯᱨᱚᱥᱟᱥᱚᱱ ᱫᱚ ᱯᱟᱨᱴᱤᱭᱟᱜ ᱠᱟᱛᱷᱟ ᱞᱮᱠᱟ ᱛᱮᱠᱚ ᱪᱟᱞᱟᱜ ᱠᱟᱱᱟ, ᱵᱚᱭᱦᱟ, ᱜᱚᱴᱟᱧ ᱞᱟᱹᱭ ᱯᱮ ᱠᱟᱱᱟ, ᱴᱷᱤᱠ ᱜᱮᱭᱟ? MP, MLA, ᱱᱮᱛᱟ ᱢᱚᱱᱛᱨᱤ ᱡᱚ ᱠᱚ ᱢᱮᱛᱟᱣ ᱠᱚᱣᱟ, ᱥᱟᱞᱟ ᱥᱚ ᱠᱚ ᱠᱟᱹᱢᱤᱭᱟ᱾ ᱦᱮᱸ, ᱟᱢ ᱰᱟᱭᱨᱮᱠᱴ ᱡᱩᱫᱤ ᱢᱟᱨᱰᱟᱨ ᱠᱟᱛᱮ ᱡᱩᱫᱤ ᱟᱢ ᱯᱟᱨᱴᱤ ᱨᱮ ᱦᱚᱲ ᱡᱩᱫᱤᱢ ᱛᱟᱦᱮᱸ ᱞᱮᱱ ᱠᱷᱟᱡ ᱫᱚ ᱵᱟᱝ, ᱡᱩᱫᱤ ᱦᱟᱸᱰᱮ ᱠᱷᱚᱡ ᱢᱚᱱᱛᱨᱤ ᱯᱷᱳᱱ ᱠᱮᱫᱟ, ᱱᱩᱭ ᱟᱞᱚᱯᱮ ᱜᱨᱮᱯᱛᱟᱨᱮᱭᱟ, ᱚᱱᱟ ᱜᱮ ᱦᱩᱭᱩᱜ ᱠᱟᱱᱟ ᱱᱤᱛᱚᱝ, ᱴᱷᱤᱠ ᱜᱮᱭᱟ? ᱛᱚ ᱨᱟᱡᱽᱱᱤᱛᱤᱠ ᱨᱮᱱᱟᱝ ᱥᱚᱠᱛᱤ, ᱨᱟᱡᱽᱱᱤᱛᱤᱠ ᱨᱮᱱᱟᱝ ᱮᱠᱛᱟ ᱫᱚ ᱟᱹᱰᱤ ᱢᱟᱨᱟᱝ ᱮᱠᱛᱟ ᱠᱟᱱᱟ᱾ ᱛᱚ ᱛᱤᱦᱤᱧ ᱟᱵᱚ ᱛᱟᱞᱟ ᱨᱮᱦᱚᱸ ᱨᱟᱡᱽᱱᱤᱛᱤᱠ ᱨᱮᱱᱟᱝ ᱮᱠᱛᱟ ᱢᱮᱱᱟᱜᱼᱟ, ᱟᱵᱚ ᱛᱟᱞᱟ ᱛᱤᱦᱤᱧ ᱜᱚᱢᱠᱮ ᱛᱟᱠᱚ ᱢᱮᱱᱟᱜ ᱠᱚᱣᱟ, ᱱᱩᱠᱩ ᱡᱩᱫᱤ ᱨᱟᱝ ᱠᱚ ᱮᱢ ᱞᱮᱠᱷᱟᱡ ᱵᱟᱝ, ᱛᱚ ᱱᱤᱛ ᱫᱷᱟᱹᱵᱤᱡ ᱛᱮ ᱚᱸᱰᱮ ᱜᱨᱮᱯᱛᱟᱨ ᱦᱩᱭ ᱠᱚᱜᱼᱟ ᱛᱤᱱᱟᱹᱜ ᱫᱤᱱ ᱨᱮᱪᱚ, ᱴᱷᱤᱠ ᱜᱮᱭᱟ? ᱴᱷᱤᱠ ᱜᱮᱭᱟ, ᱟᱸᱡᱚᱢ ᱛᱟᱵᱚᱱ ᱯᱮ᱾ ᱵᱟᱝ, ᱴᱷᱤᱠ ᱜᱮᱭᱟ᱾ ᱵᱟᱝ, ᱴᱷᱤᱠ ᱜᱮᱭᱟ᱾ ᱴᱷᱤᱠ ᱜᱮᱭᱟ᱾ ᱦᱮᱸ, ᱴᱷᱤᱠ ᱜᱮᱭᱟ᱾ ᱟᱫᱚ ᱛᱤᱦᱤᱧ ᱵᱟᱝᱢᱟ ᱥᱟᱹᱨᱤ ᱥᱮ ᱱᱟᱥᱮ ᱱᱚᱝᱠᱟ ᱟᱸᱡᱚᱢ ᱟᱠᱟᱱᱟ ᱠᱟᱛᱷᱟ ᱞᱮᱠᱟᱛᱮ, ᱡᱮ ᱩᱱᱤ ᱡᱟᱦᱟᱸᱭᱴᱟᱜ ᱵᱟᱵᱞᱩ ᱢᱚᱱᱰᱚᱞ ᱟᱡ ᱵᱟᱵᱟ ᱠᱟᱱᱟᱭ, ᱩᱱᱤ ᱫᱚ ᱡᱚ ᱵᱷᱤ ᱦᱳ ᱠᱩᱪ ᱢᱟᱱᱮ, ᱩᱱᱤ ᱡᱟᱦᱟᱸᱭ ᱵᱤᱫᱷᱟᱱ ᱥᱚᱵᱷᱟ ᱚᱫᱷᱭᱚᱠᱥ ᱦᱮᱱᱟᱭ ᱨᱚᱵᱤ ᱢᱟᱦᱟᱛᱚ, ᱱᱩᱭ ᱨᱮᱱ ᱠᱟᱹᱨᱤᱵᱤ ᱦᱚᱲ ᱠᱟᱱᱟᱭ ᱥᱮ ᱡᱟᱦᱟᱸ ᱥᱮᱫ ᱠᱷᱚᱡ ᱜᱮ ᱦᱩᱭᱩᱜᱼᱟ, ᱯᱟᱥᱮ ᱚᱱᱛᱮ ᱠᱷᱚᱡ ᱠᱚ ᱯᱟᱹᱨᱵᱤ ᱮᱢᱟᱱ ᱟᱠᱟᱫᱟ᱾ ᱱᱚᱣᱟ ᱫᱚ ᱵᱟᱵᱚᱱ ᱢᱮᱱᱮᱫ ᱠᱟᱱᱟ ᱢᱮᱱᱛᱮ ᱦᱩᱭ ᱠᱟᱱ ᱜᱮᱭᱟ, ᱚᱱᱟ ᱵᱟᱵᱚᱱ ᱢᱮᱱᱮᱫ ᱠᱟᱱᱟ᱾ ᱯᱟᱥᱮᱡ ᱪᱚ ᱢᱮᱨᱟ ᱵᱮᱴᱟ ᱤᱥ ᱢᱟᱢᱞᱟ ᱢᱮ ᱯᱷᱟᱸᱥ ᱜᱟᱭᱟ ᱦᱟᱭ ᱥᱟᱨ, ᱠᱤᱥᱤ ᱛᱟᱨᱟ ᱩᱥᱠᱳ ᱵᱟᱪᱟ ᱞᱤᱡᱤᱭᱮ, ᱱᱟᱦᱤ ᱛᱚ ᱯᱷᱟᱸᱥᱤ ᱠᱟ ᱯᱷᱟᱸᱫᱟ ᱢᱮ ᱪᱟᱲ ᱡᱟᱭᱮᱜᱟ, 67 IT act ᱩᱥᱠᱟ ᱩᱯᱚᱨ ᱢᱮ ᱞᱟᱜ ᱜᱟᱭᱟ ᱦᱟᱭ᱾ ᱴᱷᱤᱠ ᱜᱮᱭᱟ? ᱦᱩᱭ ᱫᱟᱲᱮᱭᱟᱜᱼᱟ ᱠᱤ ᱱᱚᱣᱟ ᱢᱟᱢᱞᱟ, ᱦᱩᱭ ᱫᱟᱲᱮᱭᱟᱜᱼᱟ ᱠᱤ ᱟᱵᱚᱨᱮᱱ ᱡᱟᱦᱟᱸᱭᱴᱟᱜ ᱠᱟᱱᱟᱭ ᱨᱚᱵᱤ ᱢᱟᱦᱟᱛᱚ, ᱩᱱᱤ ᱯᱟᱥᱮ ᱮᱥᱯᱤ ᱯᱷᱳᱱ ᱠᱟᱣᱫᱮᱭᱟ, ᱚᱸᱰᱮ ᱠᱷᱚᱱ ᱱᱚᱸᱰᱮ ᱯᱷᱳᱱ ᱠᱟᱣᱫᱮᱭᱟ, "ᱢᱚᱛ ᱜᱤᱨᱟᱯᱛᱟᱨ ᱠᱟᱨᱳ ᱤᱥᱠᱳ", ᱱᱚᱣᱟ ᱦᱩᱭ ᱫᱟᱲᱮᱭᱟᱜᱼᱟ᱾ ᱟᱨ ᱵᱟᱠᱷᱟᱡ ᱜᱤᱨᱟᱯᱛᱟᱨ ᱢᱟᱢᱞᱟ ᱨᱮ ᱪᱟᱜ ᱵᱟᱭ ᱜᱤᱨᱟᱯᱛᱟᱨᱚᱜ ᱠᱟᱱᱟ, ᱦᱩᱭ ᱫᱟᱲᱮᱭᱟᱜᱼᱟ᱾ ᱵᱟᱵᱚᱱ ᱢᱮᱱᱮᱫ ᱠᱟᱱᱟ ᱡᱮ ᱱᱚᱝᱠᱟ ᱦᱩᱭ ᱠᱟᱱᱟ, ᱵᱟᱭ ᱜᱤᱨᱟᱯᱛᱟᱨ ᱠᱟᱱ ᱠᱟᱨᱚᱱ ᱛᱮ ᱱᱚᱣᱟ ᱠᱟᱛᱷᱟ ᱫᱚᱵᱚᱱ ᱨᱚᱲᱮᱫ ᱠᱟᱱᱟ ᱟᱵᱚ ᱫᱚ᱾ ᱦᱮᱸ, ᱟᱫᱚ ᱚᱱᱟ ᱤᱭᱟᱹᱛᱮ ᱢᱟᱱ ᱞᱤᱭᱟ ᱠᱤ ᱴᱷᱤᱠᱟᱹᱱ ᱜᱮᱭᱟ, ᱛᱤᱦᱤᱧ ᱦᱟᱱᱛᱮ ᱠᱷᱚᱡ ᱜᱚᱲᱚ ᱵᱚᱱ ᱧᱟᱢᱮᱫ ᱠᱟᱱ, ᱪᱟᱦᱮ ᱵᱟᱵᱚᱱ ᱧᱟᱢᱮᱫ ᱠᱟᱱ, ᱠᱳᱭ ᱢᱚᱛᱞᱚᱵ ᱵᱟᱝ ᱠᱟᱱᱟ᱾ ᱱᱤᱛ ᱜᱮᱵᱚᱱ ᱜᱟᱞᱢᱟᱨᱟᱣ ᱠᱮᱫᱟ, ᱥᱚᱢᱟᱡᱽ ᱵᱚᱱ ᱡᱟᱜᱽᱣᱟᱨ ᱠᱟᱱᱟ, ᱥᱚᱢᱟᱡᱽ ᱵᱚᱱ ᱮᱠᱛᱟᱣ ᱠᱟᱱᱟ, ᱟᱨ ᱱᱚᱣᱟ ᱥᱚᱢᱟᱡᱽ ᱨᱟᱢᱮᱥ ᱵᱚᱱ ᱜᱚᱲᱚᱣᱟᱭᱟ᱾ ᱛᱚ ᱨᱟᱢᱮᱥ ᱪᱮᱫ ᱞᱮᱠᱟ ᱨᱮᱵᱚᱱ ᱜᱚᱲᱚᱣᱟᱭᱟ, ᱚᱱᱟ ᱨᱮᱱᱟᱝ ᱵᱤᱪᱟᱹᱨ ᱤᱧ ᱱᱚᱣᱟ ᱢᱩᱪᱟᱹᱫ ᱢᱟᱦᱟ ᱨᱮᱧ ᱫᱚᱦᱚᱭᱮᱫ ᱠᱟᱱ ᱛᱟᱵᱚᱣᱟ᱾ ᱨᱟᱢᱮᱥ ᱜᱚᱲᱚ ᱨᱮᱱᱟᱝ ᱢᱟᱱᱮ ᱫᱚ ᱦᱩᱭᱩᱜ ᱠᱟᱱᱟ, ᱛᱤᱦᱤᱧ ᱡᱟᱦᱟᱸ ᱵᱚᱱ ᱫᱩᱲᱩᱵ ᱟᱠᱟᱱᱟ, ᱛᱤᱦᱤᱧ ᱫᱚ ᱠᱷᱟᱹᱞᱤ ᱡᱚᱝᱜᱚᱞ ᱢᱮ ᱢᱳᱨ ᱱᱟᱪᱟ ᱠᱤᱥᱱᱮ ᱫᱮᱠᱷᱟ, ᱱᱚᱝᱠᱟ ᱫᱚ ᱵᱟᱵᱚᱱ ᱫᱩᱲᱩᱵᱚᱜᱼᱟ᱾ ᱛᱤᱦᱤᱧ ᱦᱚᱸ ᱱᱚᱰᱮ ᱟᱵᱚ ᱯᱨᱮᱥ ᱵᱚᱱ ᱚᱞᱟ, ᱟᱨ ᱯᱨᱮᱥ ᱚᱞ ᱠᱟᱛᱮ ᱛᱤᱦᱤᱧ ᱛᱤᱱᱟᱹᱜ ᱥᱳᱥᱟᱞ ᱢᱤᱰᱤᱭᱟ ᱢᱮᱱᱟᱜ ᱠᱚᱣᱟ, ᱯᱨᱮᱥ ᱵᱟᱞᱟ ᱛᱤᱱᱟᱹᱜ ᱢᱮᱱᱟᱜ ᱠᱚᱣᱟ, ᱛᱤᱦᱤᱧ ᱨᱤᱯᱳᱨᱴᱟᱨ ᱛᱤᱱᱟᱹᱜ ᱢᱮᱱᱟᱜ ᱠᱚᱣᱟ, ᱱᱩᱠᱩ ᱵᱚᱱ ᱮᱢᱟᱣ ᱠᱚᱣᱟ᱾ ᱟᱨ ᱯᱩᱞᱤᱥ ᱵᱟᱞᱟ ᱛᱤᱦᱤᱧ ᱠᱚᱱᱰᱚᱦᱤᱛ ᱯᱩᱞᱤᱥ ᱟᱨ ᱥᱟᱭᱵᱟᱨ ᱯᱩᱞᱤᱥ ᱟᱞᱴᱤᱢᱮᱴᱟᱢ ᱵᱚᱱ ᱮᱢᱟᱣ ᱠᱚᱣᱟ, 24 घंटा का अंदर या 32 घंटा का अंदर इन दोनों दोषियों को गिरफ्तार होना चाहिए IT act के तहत, तब अच्छा बात है। और 32 घंटा ᱵᱷᱤᱛᱨᱤ ᱨᱮ, ᱭᱟᱱᱤ ᱠᱤ ᱡᱩᱫᱤ ᱱᱩᱠᱤᱱ ᱜᱤᱨᱟᱯᱛᱟᱨ ᱵᱟᱝ ᱦᱩᱭᱩᱜ ᱠᱟᱱ, ᱛᱚ 32 ᱜᱷᱚᱱᱴᱟ ᱛᱟᱭᱚᱢ ᱟᱞᱮ ᱥᱚᱢᱟᱡᱽ ᱠᱷᱚᱡ ᱛᱤᱦᱤᱧ ᱡᱟᱦᱟᱸ ᱠᱟᱛᱷᱟ ᱛᱤᱦᱤᱧ ᱜᱚᱢᱠᱮ ᱛᱟᱠᱚ ᱠᱚ ᱞᱟᱹᱭ ᱠᱮᱫ, ᱛᱷᱟᱱᱟ ᱪᱟᱞᱟᱣ ᱠᱟᱛᱮ ᱵᱚᱱ ᱡᱟᱢᱟ, ᱟᱨ ᱵᱟᱝᱠᱷᱟᱱ ᱪᱟᱞᱟᱣ ᱠᱟᱛᱮ ᱨᱳᱰ ᱵᱚᱱ ᱡᱟᱢᱟ, ᱞᱟᱦᱟᱨᱮ ᱥᱩᱪᱱᱟ ᱮᱢ ᱠᱟᱛᱮ᱾ ᱛᱚ ᱛᱤᱦᱤᱧ ᱯᱨᱮᱥ ᱨᱮ ᱪᱷᱟᱯᱟ ᱞᱮᱱᱠᱷᱟᱡ ᱵᱟᱵ ᱵᱟᱵ ᱠᱟᱛᱮ ᱛᱤᱦᱤᱧ ᱟᱡ ᱜᱤᱨᱟᱯᱛᱟᱨ ᱨᱮᱱᱟᱝ, ᱢᱟᱱᱮ ᱡᱟᱦᱟᱸ ᱢᱟᱢᱞᱟ ᱠᱟᱱ ᱛᱟᱭᱟ, ᱠᱟᱹᱱᱩᱱ ᱠᱟᱱ ᱛᱟᱭᱟ, ᱱᱚᱣᱟᱭ ᱞᱟᱦᱟᱭᱟ᱾ ᱛᱤᱦᱤᱧᱮ ᱢᱮᱱᱟ ᱡᱚᱵᱠᱤ ᱯᱨᱮᱥ ᱨᱮ ᱪᱷᱟᱯᱟᱭᱮᱱᱟ, ᱛᱚ ᱱᱚᱣᱟ ᱫᱟᱲᱮ ᱛᱟᱦᱮᱱ ᱛᱟᱵᱚ ᱟᱵᱚᱣᱟᱜ ᱦᱚᱸ᱾ ᱪᱮᱫᱟᱜ ᱯᱮ ᱡᱟᱢ ᱟᱠᱟᱫᱟ ᱨᱳᱰ? ᱱᱚᱜᱼᱚᱭ ᱛᱟᱞᱮ, ᱡᱚᱵᱠᱤ ᱡᱚᱛᱚ ᱡᱤᱠᱨᱤ ᱵᱚᱱ ᱫᱚᱦᱚᱭᱟ ᱟᱨ ᱥᱟᱱᱟᱢᱟᱜ ᱡᱟᱦᱟᱸ ᱫᱚ 6 ᱛᱟᱹᱨᱤᱠᱷ ᱠᱷᱚᱱᱟᱜ ᱛᱤᱱᱟᱹᱜ ᱮᱵᱷᱤᱰᱮᱱᱥ ᱢᱮᱱᱟᱜ ᱛᱟᱵᱚᱱ, ᱥᱟᱱᱟᱢ ᱮᱵᱷᱤᱰᱮᱱᱥ ᱟᱵᱚ ᱴᱷᱮᱱ ᱵᱚᱱ ᱫᱚᱦᱚ ᱠᱟᱜᱼᱟ᱾ ᱛᱚ ᱛᱤᱦᱤᱧ ᱡᱩᱫᱤ ᱱᱚᱣᱟ ᱟᱫᱷᱟᱨ ᱛᱮᱵᱚᱱ ᱪᱟᱞᱟᱜ ᱠᱟᱱ, ᱛᱚ ᱮᱱᱮᱠᱷᱟᱱ ᱵᱚᱱ ᱡᱤᱛᱠᱟᱹᱨ ᱫᱟᱲᱮᱭᱟᱜᱼᱟ᱾ ᱟᱨ ᱡᱩᱫᱤ ᱱᱚᱣᱟ ᱟᱫᱷᱟᱨ ᱛᱮ ᱵᱟᱵᱚᱱ ᱪᱟᱞᱟᱜ ᱠᱟᱱ, ᱛᱚ ᱮᱱᱮᱠᱷᱟᱱ ᱫᱚ ᱟᱢ ᱪᱮᱫ ᱮᱢ ᱡᱤᱛᱠᱟᱹᱨᱚᱜᱼᱟ? ᱜᱚᱴᱟ ᱫᱤᱥᱚᱢ ᱜᱮᱢᱟ ᱫᱤᱱᱟᱹᱢ ᱦᱤᱞᱳᱜ ᱜᱮ ᱵᱟᱡᱡᱚᱛ ᱵᱟᱞᱟᱛᱠᱟᱨ ᱦᱩᱭᱩᱜ ᱠᱟᱱᱟ᱾ ᱫᱩᱢᱠᱟᱹ ᱨᱮ 26 ᱡᱟᱱᱩᱣᱟᱨᱤ ᱨᱮ ᱱᱚᱣᱟ ᱜᱷᱚᱴᱚᱱᱟ ᱦᱩᱭ ᱠᱟᱱᱟ, ᱵᱟᱲᱟᱭ ᱜᱮᱭᱟ ᱯᱮ ᱥᱮ ᱵᱟᱝ? ᱢᱤᱫᱴᱮᱱ ᱫᱤᱠᱩ ᱠᱚᱲᱟ ᱥᱟᱞᱮ ᱢᱤᱫᱴᱮᱱ ᱟᱵᱚᱨᱮᱱ, ᱢᱟᱱᱮ ᱩᱱᱤ ᱢᱚᱧᱡᱩ ᱢᱩᱨᱢᱩ, ᱴᱷᱤᱠ ᱜᱮᱭᱟ, ᱱᱚᱝᱠᱟ ᱠᱟᱛᱮ ᱯᱷᱳᱴᱳ ᱠᱟᱱᱟ ᱜᱚᱴᱟ ᱫᱩᱱᱤᱭᱟᱹ, ᱟᱡ ᱦᱟᱹᱲᱩᱵ ᱠᱟᱛᱮ ᱜᱮ ᱫᱟᱬᱟ ᱵᱟᱲᱟᱭ ᱠᱟᱱᱟ ᱥᱟᱞᱟ ᱯᱩᱞᱤᱥ ᱞᱟᱭᱤᱱ ᱫᱩᱢᱠᱟ ᱨᱮᱱᱟᱝ ᱢᱚᱭᱫᱟᱱ ᱨᱮ᱾ ᱛᱚ ᱟᱵᱚ ᱫᱚ ᱦᱤᱡᱲᱟ ᱠᱟᱱᱟ ᱵᱚᱱ ᱟᱨ ᱦᱤᱡᱲᱟ ᱵᱚᱱ ᱵᱮᱱᱟᱣ ᱪᱟᱵᱟᱣ ᱠᱟᱱᱟ ᱥᱚᱢᱟᱡᱽ ᱨᱮᱱ᱾ ᱚᱱᱟ ᱡᱟᱦᱟᱸ ᱚᱱᱟ ᱞᱟᱠᱩᱣᱟ, ᱦᱮᱸ, ᱚᱱᱟ ᱞᱟᱯᱩᱝ ᱠᱩᱥ ᱵᱚᱱ ᱵᱮᱱᱟᱣ ᱪᱟᱵᱟᱣ ᱠᱟᱱᱟ ᱱᱚᱣᱟ ᱥᱚᱢᱟᱡᱽ ᱨᱮᱱ᱾ ᱩᱱ ᱢᱟᱨᱟᱝ ᱥᱚᱢᱟᱡᱽ ᱛᱟᱦᱮᱱ ᱛᱩᱞᱩᱡ, ᱩᱱ ᱢᱟᱨᱟᱝ ᱫᱩᱱᱤᱭᱟᱹ ᱛᱟᱦᱮᱱ ᱛᱩᱞᱩᱡ, ᱩᱱ ᱢᱟᱨᱟᱝ ᱵᱮᱵᱚᱥᱛᱷᱟ ᱛᱟᱦᱮᱱ ᱛᱩᱞᱩᱡ, ᱟᱵᱚᱨᱮᱱ ᱥᱚᱨᱠᱟᱨ ᱛᱟᱦᱮᱱ ᱛᱩᱞᱩᱡ, ᱢᱟᱹᱡᱷᱤ ᱯᱟᱨᱜᱟᱱᱟ ᱵᱮᱵᱚᱥᱛᱷᱟ ᱛᱟᱦᱮᱱ ᱛᱩᱞᱩᱡ, ᱟᱵᱚᱨᱮᱱ ᱠᱩᱲᱤ, ᱟᱵᱚᱨᱮᱱ ᱡᱟᱦᱟᱸ ᱵᱟᱹᱦᱩ ᱠᱩᱲᱤ ᱛᱤᱦᱤᱧ ᱱᱩᱱᱟᱹᱜ ᱥᱟᱞᱟ ᱥᱟᱢᱟᱝ ᱥᱟᱢᱟᱝ ᱨᱮᱠᱚ ᱫᱟᱜᱟᱨ ᱫᱟᱜᱟᱨᱮᱫ ᱠᱚ ᱛᱟᱵᱚᱣᱟ, ᱮᱱᱛᱮ ᱨᱮᱦᱚᱸ ᱵᱟᱵᱚᱱ ᱨᱟᱠᱟᱵ ᱫᱟᱲᱮᱭᱟᱜ ᱠᱟᱱᱟ ᱠᱟᱫᱟᱢ᱾ ᱛᱚ ᱪᱤᱞᱤ ᱠᱟᱱᱟ ᱵᱚᱱ? ᱜᱩᱝᱜᱟ ᱵᱮᱦᱨᱟ ᱵᱟᱵᱚᱱ ᱵᱮᱱᱟᱣ ᱠᱟᱱᱟ ᱚᱱᱟ ᱥᱚᱢᱟᱡᱽ ᱨᱮᱱ? ᱟᱫᱚ ᱜᱩᱝᱜᱟ ᱵᱮᱦᱨᱟ ᱵᱟᱝ ᱵᱮᱱᱟᱜ ᱞᱟᱹᱜᱤᱫ ᱛᱮ ᱴᱷᱤᱠ ᱱᱩᱠᱩ ᱜᱚᱢᱠᱮ ᱛᱟᱠᱚ ᱠᱚ ᱢᱮᱱ ᱠᱟᱫᱟ, ᱢᱤᱫᱴᱮᱱ ᱟᱹᱫᱤᱵᱟᱹᱥᱤ ᱮᱠᱛᱟ ᱵᱮᱱᱟᱣ ᱫᱚᱨᱠᱟᱨ ᱠᱟᱱ ᱛᱟᱵᱚᱣᱟ᱾ ᱟᱨ ᱱᱚᱣᱟ ᱮᱠᱛᱟ ᱵᱟᱵᱚᱱ ᱵᱮᱱᱟᱣ ᱞᱮᱠᱷᱟᱡ ᱤᱧ ᱟᱢ ᱠᱚ ᱫᱟᱞ ᱵᱚᱣᱟ, ᱠᱚ ᱪᱟᱠᱷᱱᱟ ᱵᱚᱣᱟ, ᱟᱨ ᱥᱟᱱᱟᱢ ᱠᱚ ᱪᱟᱵᱟ ᱵᱚ, ᱱᱚᱝᱠᱟ ᱟᱠᱟᱫ ᱠᱚᱣᱟ ᱠᱚ ᱛᱚ ᱜᱚᱴᱟ ᱫᱩᱱᱤᱭᱟᱹ᱾ ᱴᱷᱤᱠ ᱜᱮᱭᱟ? ᱟᱫᱚ ᱚᱱᱟᱛᱮ ᱛᱤᱦᱤᱧ ᱪᱮᱫ ᱯᱨᱮᱥ ᱨᱮ ᱮᱢ ᱜᱟᱱᱚᱜᱼᱟ? ᱥᱟᱱᱟᱢ ᱦᱚᱲᱟᱜ ᱥᱚᱦᱢᱚᱛ ᱢᱮᱱᱟᱜᱼᱟ ᱥᱮ ᱵᱟᱹᱱᱩᱜᱼᱟ? ᱯᱨᱮᱥ ᱵᱮᱱᱟᱣ ᱫᱚᱨᱠᱟᱨ ᱠᱟᱱᱟ, ᱛᱚᱵᱮ ᱜᱮ ᱞᱚᱞᱚᱜᱼᱟ᱾ ᱥᱟᱭᱵᱟᱨ ᱛᱷᱟᱱᱟ ᱟᱨ ᱠᱚᱱᱰᱚᱦᱤᱛ ᱛᱷᱟᱱᱟ᱾ ᱛᱚ ᱯᱨᱮᱥ ᱯᱨᱚᱛᱷᱚᱢ ᱱᱚᱢᱵᱚᱨ, ᱛᱤᱦᱤᱧ ᱨᱚᱢᱮᱥ ᱵᱟᱹᱵᱩᱣᱟᱜ ᱱᱟᱭᱟᱭ ᱞᱟᱹᱜᱤᱫ ᱛᱮ ᱯᱨᱮᱥ ᱵᱚᱱ ᱵᱮᱱᱟᱣᱮᱫ ᱠᱟᱱᱟ ᱟᱨ ᱚᱱᱟ ᱯᱨᱮᱥ ᱵᱚᱱ ᱮᱢᱟ᱾ ᱯᱨᱚᱛᱷᱚᱢ ᱠᱟᱹᱦᱱᱤ᱾ ᱫᱚᱥᱟᱨᱟᱜ ᱱᱚᱣᱟ ᱠᱟᱱᱟ ᱡᱮ ᱟᱵᱚ ᱡᱟᱢ ᱡᱩᱫᱤ ᱵᱚᱱ ᱜᱷᱳᱥᱚᱱᱟ ᱠᱮᱫᱟ ᱟᱨ ᱯᱨᱮᱥ ᱡᱩᱫᱤ ᱪᱷᱟᱯᱟᱭᱮᱱᱟ, ᱛᱚ ᱮᱱᱮᱠᱷᱟᱱ ᱱᱩᱠᱤᱱ ᱨᱚᱢᱮᱥ ᱵᱟᱹᱵᱩ ᱟᱨ ᱩᱱᱤ ᱡᱟᱦᱟᱸᱭᱴᱟᱜ ᱢᱚᱱᱰᱚᱞ ᱠᱟᱱᱟᱭ, ᱜᱨᱮᱯᱛᱟᱨ ᱛᱩᱨᱟᱹᱛ ᱦᱩᱭᱩᱜᱼᱟ᱾ ᱴᱷᱤᱠ ᱜᱮᱭᱟ? ᱛᱚ ᱜᱨᱮᱯᱛᱟᱨ ᱛᱩᱨᱟᱹᱛ ᱦᱩᱭ ᱞᱮᱱ ᱠᱷᱟᱡ ᱟᱵᱚ ᱥᱚᱢᱟᱡᱽ ᱫᱚ ᱢᱟᱱᱮ ᱩᱱᱠᱩ ᱡᱷᱟᱢᱯᱟ ᱯᱚᱛᱟᱢ ᱞᱮᱠᱟ ᱢᱟᱱᱮ ᱢᱮᱫ ᱠᱚ ᱨᱚᱜ ᱠᱮᱫ ᱛᱟᱵᱚᱣᱟ᱾ ᱵᱩᱡᱷᱟᱹᱣ ᱯᱮ ᱱᱚᱣᱟ ᱠᱟᱛᱷᱟ, ᱠᱟᱹᱱᱩᱱ ᱪᱮᱫ ᱮ ᱫᱟᱹᱲᱟ ᱟᱨ ᱪᱮᱫ ᱦᱩᱭ ᱫᱟᱲᱮᱭᱟᱜᱼᱟ, ᱱᱚᱣᱟ ᱠᱟᱛᱷᱟ ᱟᱯᱮ ᱵᱟᱲᱟᱭ ᱛᱟᱵᱚᱱ ᱯᱮ᱾ ᱚᱱᱟ ᱢᱮᱫ ᱮ ᱢᱟᱱᱮ ᱤᱭᱟᱹ ᱠᱮᱫ ᱛᱟᱵᱚᱱᱟ, ᱥᱤᱞᱟᱹᱭ ᱠᱮᱫᱟᱭ, ᱡᱷᱟᱢᱯᱟ ᱯᱚᱛᱟᱢ ᱮ ᱫᱚᱦᱚ ᱠᱟᱜ ᱢᱮᱭᱟ ᱦᱟᱸᱰᱮ᱾ ᱡᱷᱟᱢᱯᱟ ᱯᱚᱛᱟᱢ ᱮ ᱫᱚᱦᱚ ᱠᱟᱜ ᱢᱮᱭᱟ ᱟᱢ ᱫᱚ᱾ ᱭᱟᱱᱤ ᱠᱤ ᱟᱵᱚᱣᱟᱜ ᱱᱚᱡᱚᱨ ᱨᱮᱫᱚ ᱪᱮᱫ ᱦᱩᱭᱱᱟ? ᱟᱵᱚᱣᱟᱜ ᱱᱚᱡᱚᱨ ᱨᱮᱫᱚ ᱱᱚᱣᱟ ᱠᱟᱛᱷᱟ ᱦᱩᱭᱱᱟ ᱡᱮ ᱤᱧ ᱫᱚᱧ ᱜᱤᱨᱟᱯᱛᱟᱨ ᱠᱮᱫ ᱠᱚᱣᱟ ᱛᱚ ᱢᱟᱢᱞᱟ ᱠᱷᱟᱛᱟᱢ ᱦᱳ ᱜᱮᱭᱟ᱾ ᱥᱟᱱᱛᱤ, ᱟᱵᱚᱨᱮᱱ ᱜᱚᱢᱠᱮ ᱛᱟᱠᱚ ᱥᱟᱱᱛᱤ, ᱥᱚᱢᱟᱡᱽ ᱥᱟᱱᱛᱤ, ᱪᱟᱵᱟᱭᱮᱱᱟ ᱠᱟᱛᱷᱟ ᱫᱚ᱾ ᱞᱮᱠᱤᱱ ᱠᱷᱮᱞ ᱛᱟᱢᱟᱥᱟ ᱚᱠᱟ ᱴᱷᱮᱡ ᱦᱩᱭᱩᱜᱼᱟ, ᱱᱚᱣᱟ ᱠᱟᱛᱷᱟᱧ ᱞᱟᱹᱭ ᱯᱮ ᱠᱟᱱᱟ᱾ ᱱᱚᱣᱟ ᱵᱩᱡᱷᱟᱹᱣ ᱯᱮ ᱛᱟᱵᱚ ᱛᱷᱚᱲᱟ᱾ ᱱᱚᱰᱮ ᱠᱷᱚᱡ ᱜᱤᱨᱟᱯᱛᱟᱨ ᱠᱟᱛᱮ ᱠᱩᱞ ᱜᱚᱫ ᱠᱟᱜ ᱠᱤᱱᱟ᱾ ᱟᱵ ᱢᱟᱱ ᱞᱤᱭᱟ ᱠᱤ ᱩᱱᱤᱭᱟᱜ ᱛᱤᱨᱮ ᱠᱟᱹᱱᱩᱱ ᱨᱮᱱᱟᱝ ᱱᱚᱡᱚᱨ ᱛᱟᱦᱮᱱ ᱛᱟᱭᱟ 90 ᱫᱤᱱ᱾ 90 ᱫᱤᱱ ᱵᱷᱤᱛᱨᱤ ᱛᱮ ᱚᱱᱟ ᱡᱟᱦᱟᱸ ᱪᱟᱨᱡᱥᱤᱴ, ᱚᱱᱟ ᱰᱟᱭᱨᱤ ᱠᱚ ᱠᱩᱞᱟ᱾ ᱴᱷᱤᱠ ᱜᱮᱭᱟ? ᱡᱩᱫᱤ 67 ᱠᱮ ᱛᱚᱦᱚᱛ ᱡᱩᱫᱤ ᱠᱤᱱ ᱠᱟᱨᱣᱟᱭᱚᱜ ᱠᱟᱱ, ᱛᱚ ᱠᱩᱲᱤ ᱟᱨ ᱠᱚᱲᱟ 3 ᱥᱟᱞ ᱛᱤᱦᱤᱧ ᱡᱮᱞ ᱨᱮᱠᱤᱱ ᱛᱟᱦᱮᱱᱟ ᱟᱨ 5-5 ᱞᱟᱠᱷ ᱠᱟᱛᱮ ᱯᱟᱥᱮᱡ ᱪᱚ ᱱᱚᱣᱟ IT act ᱨᱮᱱᱟᱝ ᱫᱷᱟᱨᱟ ᱨᱮ ᱯᱨᱟᱣᱫᱷᱟᱱ ᱢᱮᱱᱟᱜᱼᱟ, ᱡᱟᱦᱟᱸ ᱫᱚ ᱡᱩᱨᱤᱢᱟᱱᱟ ᱞᱟᱜᱟᱣ ᱠᱤᱱᱟ, ᱛᱚᱵᱮ ᱠᱤᱱ ᱩᱰᱩᱠ ᱫᱟᱲᱮᱭᱟᱜᱼᱟ ᱱᱚᱰᱮ ᱠᱷᱚᱡ ᱫᱚ᱾ ᱴᱷᱤᱠᱟᱹᱱ ᱜᱮᱭᱟ? ᱟᱨ ᱡᱩᱫᱤ ᱱᱚᱣᱟ 67 IT act ᱡᱩᱫᱤ ᱠᱚ ᱚᱪᱚᱜ ᱠᱮᱫᱟ, ᱵᱩᱡᱷᱟᱹᱣ ᱠᱮᱫᱟ ᱯᱮ? ᱛᱚ ᱮᱱᱮᱠᱷᱟᱱ ᱫᱚ ᱛᱤᱦᱤᱧ ᱠᱤᱱ ᱵᱷᱚᱨᱟᱜᱼᱟ ᱟᱨ ᱜᱟᱯᱟ ᱠᱤᱱ ᱩᱰᱩᱠᱚᱜᱼᱟ᱾ ᱪᱮᱫ ᱮᱢ ᱪᱷᱤᱲᱟᱹᱣᱟ ᱟᱢ ᱥᱚᱢᱟᱡᱽ ᱫᱚ ᱱᱚᱰᱮ ᱫᱚ? ᱫᱚᱱ ᱫᱟᱲᱮᱭᱟᱜ ᱟᱢ ᱛᱟᱭᱚᱢ ᱛᱮ? ᱵᱟᱢ ᱫᱟᱲᱮᱭᱟᱜᱼᱟ᱾ ᱛᱚ ᱥᱚᱢᱟᱡᱽ ᱥᱮᱫ ᱠᱷᱚᱱ ᱮᱞᱟᱱ ᱫᱚ ᱱᱚᱣᱟ ᱛᱟᱦᱮᱱ ᱛᱟᱵᱚᱣᱟ ᱡᱮ ᱟᱞᱮ ᱵᱤᱱᱟᱹ ᱰᱟᱭᱨᱤ ᱧᱮᱞᱛᱮ, ᱵᱤᱱᱟᱹ ᱪᱟᱨᱡᱽᱥᱤᱴ ᱧᱮᱞᱛᱮ ᱟᱢ ᱵᱟᱞᱮ ᱟᱲᱟᱜ ᱢᱮᱭᱟ ᱟᱨ ᱵᱟᱞᱮ ᱠᱩᱞ ᱦᱚᱪᱚᱣᱟᱢᱟ ᱟᱢ ᱱᱚᱣᱟ ᱡᱟᱦᱟᱸ ᱫᱚ ᱟᱢᱟᱝ ᱰᱟᱭᱨᱤ ᱛᱟᱢ᱾ ᱟᱞᱮᱭᱟᱜ ᱯᱨᱚᱵᱟᱫᱷᱟᱱ ᱞᱮᱠᱟᱛᱮ, ᱟᱞᱮᱭᱟᱜ ᱥᱚᱦᱢᱚᱛᱤ ᱞᱮᱠᱟᱛᱮ ᱟᱢ ᱠᱩᱞ ᱦᱩᱭᱩᱜ ᱛᱟᱢᱟ 67 IT act ᱨᱮ, ᱡᱟᱦᱟᱸ ᱫᱚ ᱥᱚᱝᱥᱳᱫᱷᱚᱱ ᱵᱟᱝ ᱦᱩᱭ ᱠᱟᱱᱟ, ᱚᱱᱟ ᱠᱚ ᱢᱮᱛᱟᱜ ᱠᱟᱱᱟ ᱥᱩᱯᱟᱨᱵᱷᱤᱡᱚᱱ᱾ ᱴᱷᱤᱠ ᱜᱮᱭᱟ? ᱥᱩᱯᱟᱨᱵᱷᱤᱡᱚᱱ ᱡᱩᱫᱤ ᱟᱢ ᱥᱚᱢᱟᱡᱽ ᱞᱟᱜᱟᱣ ᱵᱟᱢ ᱛᱟᱦᱮᱱᱟ, अच्छा, कुंडोई से आपको पूर्व पश्चिम का तरफ आना है, उत्तर की तरफ आना है कुंडोई से। ᱟᱨᱮ ᱠᱩᱞ ᱜᱚᱫ ᱠᱟᱫᱟ᱾ ᱪᱟᱵᱟᱭᱮᱱᱟ ᱠᱟᱛᱷᱟ ᱫᱚ᱾ ᱟᱫᱚ ᱚᱱᱟ ᱞᱟᱹᱜᱤᱫ ᱛᱮ ᱪᱮᱫ ᱱᱚᱣᱟ हाँ, हाँ, देखो, आपको लोकेशन भेजे हैं। ᱟᱵᱚ ᱡᱟᱦᱟᱸ ᱛᱤᱱᱟᱹᱜ ᱜᱚᱢᱠᱮ ᱵᱚᱱ ᱡᱟᱨᱣᱟ ᱟᱠᱟᱱ, ᱪᱮᱫ ᱱᱚᱣᱟ ᱰᱟᱭᱨᱤ ᱧᱮᱞ ᱞᱟᱹᱜᱤᱫ ᱛᱮ ᱪᱮᱫ ᱟᱵᱚ ᱛᱮᱭᱟᱨ ᱵᱚᱱ ᱛᱟᱦᱮᱱᱟ? ᱛᱟᱦᱮᱱᱟᱵᱚᱱ᱾ ᱛᱟᱦᱮᱱᱟᱵᱚᱱ᱾ ᱥᱟᱱᱟᱢ ᱦᱚᱲ ᱛᱟᱦᱮᱱ ᱫᱚᱨᱠᱟᱨ ᱥᱮ ᱵᱟᱝ? ᱥᱟᱱᱟᱢ ᱦᱚᱲ᱾ ᱟᱨ ᱵᱟᱝᱠᱷᱟᱡ ᱫᱚ ᱱᱚᱣᱟ ᱨᱮᱫᱚ ᱦᱟᱹᱠᱩ ᱦᱟᱹᱠᱩ ᱠᱚ ᱨᱚᱴᱮ ᱠᱚᱣᱟ᱾ ᱱᱤᱭᱟᱹ ᱠᱟᱛᱷᱟ ᱵᱩᱡᱷᱟᱹᱣ ᱛᱟᱵᱚᱱ ᱯᱮ, ᱴᱷᱤᱠ ᱜᱮᱭᱟ? ᱛᱚ ᱚᱱᱟ ᱞᱟᱹᱜᱤᱫ ᱛᱮ ᱟᱵᱚᱣᱟᱜ ᱜᱷᱳᱥᱚᱱᱟ ᱯᱚᱛᱨᱚ ᱨᱮ ᱱᱚᱣᱟ ᱟᱫᱷᱟᱨ ᱵᱤᱱᱫᱩ ᱛᱮᱦᱮᱧ ᱱᱚᱣᱟ ᱯᱨᱮᱥ ᱯᱮᱯᱟᱨ ᱨᱮᱵᱚᱱ ᱪᱷᱟᱯᱟᱭᱟ, ᱴᱷᱤᱠ ᱜᱮᱭᱟ? ᱱᱚᱣᱟ ᱵᱚᱱ ᱪᱷᱟᱯᱟᱭᱮᱫ ᱠᱟᱱᱟ᱾ ᱫᱚᱥᱟᱨ ᱡᱟᱦᱟᱸ ᱠᱚ ᱞᱟᱹᱭ ᱠᱮᱫᱟ, 2 ᱯᱷᱮᱵᱽᱨᱩᱣᱟᱨᱤ ᱦᱟᱹᱵᱤᱡ ᱛᱮ ᱯᱩᱨᱟᱹ ᱛᱮᱦᱮᱧ ᱫᱚ ᱥᱟᱱᱟᱢ ᱦᱚᱲ ᱜᱮ ᱵᱤᱡᱤ ᱟᱨ ᱵᱮᱥᱛᱚ ᱨᱮᱠᱚ ᱛᱟᱦᱮᱱ ᱛᱟᱵᱚᱱᱟ, ᱥᱮᱵᱚᱱ ᱛᱟᱦᱮᱱᱟ᱾ ᱡᱟᱦᱟᱸᱭ ᱡᱟᱦᱟᱸᱭ ᱜᱮ 2 ᱯᱷᱮᱵᱽᱨᱩᱣᱟᱨᱤ ᱢᱤᱴᱤᱝ ᱠᱚ ᱪᱟᱞᱟᱜᱼᱟ, ᱱᱩᱠᱩ ᱢᱟ ᱵᱮᱥᱛᱚ ᱨᱮᱱᱟᱜ ᱠᱟᱛᱷᱟ ᱠᱟᱱ ᱜᱮᱭᱟ᱾ ᱟᱜᱽᱞᱟ 2 ᱯᱷᱮᱵᱽᱨᱩᱣᱟᱨᱤ ᱠᱷᱚᱡ ᱦᱟᱱᱟᱥᱟ ᱛᱤᱦᱤᱧᱟᱜ ᱰᱮᱴ ᱨᱮ ᱤᱧᱟᱹᱜ ᱢᱮᱱ ᱞᱮᱠᱟᱛᱮ ᱢᱚᱴᱟᱢᱩᱴᱤ ᱦᱩᱭ ᱫᱟᱲᱮᱭᱟᱜᱼᱟ, ᱡᱩᱫᱤ ᱟᱹᱰᱤ ᱯᱷᱮᱵᱽᱨᱩᱣᱟᱨᱤ ᱨᱮᱱᱟᱝ ᱛᱤᱦᱤᱧ 10 ᱛᱟᱹᱨᱤᱠᱷ, 15 ᱛᱟᱹᱨᱤᱠᱷ ᱵᱚᱱ ᱰᱮᱴᱟ ᱥᱚᱢᱟᱡᱽ᱾ ᱩᱱᱟᱹᱜ ᱰᱷᱮᱨ ᱫᱚ ᱵᱟᱵᱚᱱ ᱰᱮᱴᱟ, ᱱᱚᱛᱮ ᱧᱚᱜ᱾ ᱱᱮ ᱦᱚᱲᱟᱜ ᱵᱟᱲᱟᱭ ᱞᱮᱠᱟᱛᱮ ᱡᱟᱦᱟᱸᱴᱟᱜ ᱦᱮᱱᱟᱜᱼᱟ, ᱡᱚ ᱵᱷᱤ ᱚᱱᱟᱧ ᱫᱚᱦᱚᱭᱮᱫ ᱠᱟᱱ ᱛᱟᱵᱚᱣᱟ᱾ ᱯᱷᱤᱨ ᱟᱨᱦᱚᱸ ᱟᱭᱢᱟ ᱟᱭᱢᱟ ᱜᱚᱢᱠᱮ ᱢᱮᱱᱟᱜ ᱠᱚ, ᱛᱚᱠᱷᱚᱱ ᱠᱚ ᱫᱚᱦᱚᱭᱟ᱾ ᱡᱩᱫᱤ ᱦᱚᱲᱮ ᱛᱟᱦᱮᱱᱟ, ᱛᱚᱠᱷᱚᱱ ᱚᱱᱟ ᱯᱷᱟᱸᱠᱟ ᱛᱚ ᱛᱤᱦᱤᱧ ᱢᱟᱱ ᱞᱤᱭᱟ ᱠᱤ ᱡᱩᱫᱤ 10 ᱛᱟᱹᱨᱤᱠᱷ, 15 ᱛᱟᱹᱨᱤᱠᱷ ᱵᱚᱱ ᱰᱮᱴᱟ ᱪᱟᱠᱟ ᱡᱟᱢ ᱨᱮᱱᱟᱜ ᱭᱟ ᱛᱷᱟᱱᱟ ᱜᱷᱮᱨᱟᱣ ᱨᱮᱱᱟᱜ, ᱱᱤᱭᱟᱹ ᱠᱟᱛᱷᱟ ᱵᱩᱡᱷᱟᱹᱣ ᱛᱟᱵᱚᱱ ᱯᱮ, ᱴᱷᱤᱠ ᱜᱮᱭᱟ? ᱛᱚ ᱚᱱᱟ ᱠᱷᱚᱡ ᱞᱟᱦᱟᱨᱮ ᱦᱩᱭ ᱫᱟᱲᱮᱭᱟᱜᱼᱟ ᱠᱤ ᱱᱩᱠᱤᱱ ᱵᱮᱞ ᱠᱤᱱ ᱧᱟᱢ ᱠᱮᱫ ᱜᱮ, ᱟᱭᱢᱟ ᱞᱟᱢᱵᱟ ᱥᱚᱢᱚᱭ ᱠᱚ ᱧᱟᱢᱮᱫ ᱠᱟᱱᱟ᱾ ᱛᱚ ᱩᱱᱟᱹᱜ ᱵᱮᱞᱮᱵᱚᱞ ᱥᱮᱠᱥᱚᱱ ᱢᱟ ᱢᱮᱱᱟᱜ ᱜᱮ, ᱱᱚᱱ ᱵᱮᱞᱮᱵᱚᱞ ᱥᱮᱠᱥᱚᱱ ᱢᱤᱫᱴᱮᱱ ᱢᱮᱱᱟᱜᱼᱟ᱾ ᱟᱫᱚ ᱱᱚᱣᱟ ᱫᱚ ᱪᱷᱮᱲᱪᱷᱟᱲ ᱠᱟᱛᱮ ᱠᱚ ᱦᱟᱱᱛᱮ ᱱᱟᱛᱮ ᱠᱮᱫ ᱜᱮ ᱦᱟᱸᱜ᱾ ᱛᱚ ᱚᱱᱟ ᱢᱮᱱᱛᱮ ᱩᱱᱟᱹᱜ ᱞᱚᱝ ᱥᱚᱢᱚᱭ ᱵᱟᱝ ᱮᱢ ᱠᱟᱛᱮ 2 ᱯᱷᱮᱵᱽᱨᱩᱣᱟᱨᱤ ᱨᱩᱣᱟᱹᱲ ᱦᱤᱡᱩᱜ ᱢᱟᱠᱚ ᱥᱟᱱᱟᱢ ᱦᱚᱲ, ᱟᱨ 5 ᱛᱟᱹᱨᱤᱠᱷ ᱜᱮ, 5 ᱯᱷᱮᱵᱽᱨᱩᱣᱟᱨᱤ ᱜᱮ, 5 ᱠᱤ 6 ᱛᱤᱦᱤᱧ 5 ᱯᱷᱮᱵᱽᱨᱩᱣᱟᱨᱤ ᱜᱮ ᱦᱩᱭ ᱦᱚᱪᱚᱣᱟᱱ ᱢᱤᱫᱴᱮᱱ ᱰᱮᱴ᱾ 5 ᱯᱷᱮᱵᱽᱨᱩᱣᱟᱨᱤ ᱟᱵᱚ ᱪᱟᱞᱟᱣ ᱠᱟᱛᱮ ᱛᱤᱦᱤᱧ ᱱᱚᱰᱮ ᱢᱟ ᱯᱟᱨᱢᱤᱥᱚᱱ ᱵᱟᱠᱚ ᱮᱢᱚᱜᱼᱟ ᱨᱳᱰ ᱡᱟᱢ ᱨᱮᱱᱟᱜ, ᱴᱷᱤᱠ ᱜᱮᱭᱟ? ᱦᱮᱸ, ᱟᱫᱚ ᱚᱱᱟ ᱚᱱᱟ ᱢᱮᱱᱛᱮ 5 ᱯᱷᱮᱵᱽᱨᱩᱣᱟᱨᱤ ᱡᱟᱦᱟᱸ ᱫᱚ ᱥᱤᱫᱩ ᱢᱩᱨᱢᱩ ᱟᱨ ᱠᱟᱹᱱᱦᱩ ᱢᱩᱨᱢᱩ ᱪᱚᱠ, ᱡᱚᱵ ᱛᱚᱠ ᱚᱸᱰᱮ ᱡᱟᱦᱟᱸᱭᱴᱟᱜ ᱜᱚᱢᱠᱮ ᱠᱚ ᱞᱟᱹᱭ ᱠᱮᱫᱟ ᱚᱠᱟᱨᱮ ᱡᱮ ᱯᱷᱳᱱ ᱛᱮᱠᱚ ᱜᱟᱞᱢᱟᱨᱟᱜ ᱠᱟᱱᱟ ᱤᱱᱥᱯᱮᱠᱴᱚᱨ ᱴᱷᱮᱱ, ᱮᱱᱟᱱ ᱵᱚᱱ ᱟᱸᱡᱚᱢ ᱠᱮᱫᱟ ᱡᱮ ᱩᱱᱤ ᱤᱱᱥᱯᱮᱠᱴᱚᱨ ᱮ ᱢᱮᱱᱮᱫ ᱠᱟᱱᱟ ᱠᱚᱲᱟᱭ ᱪᱟᱞᱟᱣ ᱠᱟᱱᱟ ᱜᱩᱡᱽᱨᱟᱴ, ᱦᱮᱸ ᱥᱮ ᱵᱟᱝ? ᱯᱩᱞᱤᱥᱟᱜ ᱠᱮᱥ ᱨᱮ ᱟᱨ ᱯᱩᱞᱤᱥᱟᱜ ᱱᱚᱡᱚᱨ ᱨᱮᱢ ᱯᱟᱲᱟᱣ ᱞᱮᱱᱠᱷᱟᱱ ᱱᱚᱣᱟ ᱚᱛ ᱵᱷᱤᱛᱤᱨ ᱨᱮ ᱡᱟᱦᱟᱸᱭᱴᱟᱜ ᱠᱨᱤᱢᱤᱱᱟᱞ ᱛᱚᱯᱟᱜᱚᱜᱼᱟᱭ ᱵᱟᱝ, ᱚᱨ ᱠᱟᱛᱮ ᱠᱚ ᱨᱟᱠᱟᱵ ᱟᱹᱜᱩᱭᱟ ᱥᱮ ᱩᱰᱟᱹᱜ ᱜᱟᱹᱰᱤ ᱛᱮᱠᱚ ᱟᱹᱛᱠᱤᱨ ᱟᱹᱜᱩᱭᱟ᱾ ᱠᱚᱱ ᱥᱟ ᱜᱩᱡᱽᱨᱟᱴ ᱫᱚ ᱛᱤᱱᱟᱹᱜ ᱥᱟᱺᱜᱤᱧ ᱤᱭᱟᱹ ᱠᱟᱱᱟ ᱦᱳ? ᱛᱚ ᱛᱤᱦᱤᱧ ᱟᱡ ᱫᱟᱵᱟᱵ ᱵᱟᱵᱚᱱ ᱮᱢ ᱠᱟᱣᱫᱮ ᱠᱟᱨᱚᱱ ᱛᱮ ᱛᱤᱦᱤᱧ ᱜᱩᱡᱽᱨᱟᱴ ᱫᱚ ᱪᱟᱞᱟᱣ ᱠᱟᱱᱟ, ᱴᱷᱤᱠ ᱜᱮᱭᱟ᱾ ᱟᱨ ᱫᱟᱵᱟᱵ ᱫᱚ ᱱᱚᱜᱼᱚᱭ ᱡᱮ ᱯᱮᱯᱟᱨ ᱩᱪᱷᱟᱹᱱ ᱞᱮᱱᱠᱷᱟᱡ ᱜᱮ ᱛᱤᱦᱤᱧ ᱯᱮ ᱧᱮᱞᱮᱭᱟ, ᱚᱱᱟ 5 ᱛᱟᱹᱨᱤᱠᱷ ᱠᱷᱚᱡ ᱞᱟᱦᱟᱨᱮ ᱚᱱᱟ ᱡᱟᱦᱟᱸ ᱯᱟᱠᱤᱥᱛᱟᱱ ᱨᱮ ᱛᱟᱦᱮᱸ ᱠᱚᱜ ᱛᱮ, ᱚᱱᱟ ᱯᱟᱠᱤᱥᱛᱟᱱ ᱠᱷᱚᱡ ᱦᱚᱸ ᱯᱩᱞᱤᱥ ᱥᱟᱵ ᱠᱟᱛᱮ ᱠᱚ ᱟᱹᱜᱩᱭᱮᱭᱟ, ᱴᱷᱤᱠ ᱜᱮᱭᱟ᱾ ᱟᱫᱚ ᱚᱱᱟᱛᱮ ᱪᱮᱫ ᱱᱚᱣᱟ ᱥᱚᱢᱟᱡᱽ ᱨᱮᱱ ᱦᱚᱲ ᱥᱟᱱᱟᱢ ᱦᱚᱲᱟᱜ ᱜᱚᱲᱚ ᱥᱚᱦᱚᱫ ᱞᱟᱹᱠᱛᱤ ᱠᱟᱱᱟ ᱟᱨ ᱮᱠᱛᱟ ᱫᱚᱨᱠᱟᱨ ᱠᱟᱱᱟ ᱟᱨ ᱥᱟᱹᱦᱤ ᱰᱤᱥᱤᱡᱚᱱ ᱛᱮ ᱛᱟᱲᱟᱢ ᱫᱚᱨᱠᱟᱨ ᱠᱟᱱᱟ᱾ ᱡᱩᱫᱤ ᱥᱟᱹᱦᱤ ᱰᱤᱥᱤᱡᱚᱱ ᱛᱮ ᱵᱟᱵᱚᱱ ᱛᱟᱲᱟᱢᱟ, ᱛᱚ ᱮᱱᱮᱠᱷᱟᱱ ᱟᱵᱚ ᱟᱵᱚᱨᱮ ᱦᱮᱯᱮᱨ ᱦᱮᱸᱰᱮᱡ ᱠᱟᱛᱮ ᱡᱟᱦᱟᱸᱭ ᱜᱮᱢ ᱫᱤᱞᱞᱤ ᱨᱚᱴᱚ ᱟᱨ ᱵᱚᱢᱵᱮ ᱨᱚᱴᱚ ᱮ, ᱦᱮᱸ, ᱦᱚᱲ ᱠᱚ ᱞᱟᱸᱫᱟ ᱟᱵᱚᱣᱟ᱾ ᱟᱫᱚ ᱟᱹᱰᱤ ᱢᱟᱨᱟᱝ ᱱᱚᱣᱟ ᱠᱚ ᱯᱷᱮᱠᱴ ᱫᱚ ᱵᱟᱵᱚᱱ ᱧᱮᱞᱟ᱾ ᱛᱤᱦᱤᱧ ᱟᱵᱚ ᱱᱩᱭ ᱨᱟᱢᱮᱥᱟᱜ ᱪᱮᱫ ᱞᱮᱠᱟ ᱱᱟᱭᱟᱭ ᱵᱚᱱ ᱟᱹᱜᱩ ᱫᱟᱲᱮᱭᱟᱜᱼᱟ, ᱛᱚ ᱱᱚᱣᱟ ᱯᱮᱭᱟ ᱯᱩᱱᱭᱟ ᱢᱩᱫᱽᱫᱟ ᱡᱟᱦᱟᱸ ᱵᱚᱱ ᱫᱚᱦᱚ ᱠᱮᱫᱟ, ᱱᱚᱣᱟ ᱢᱩᱫᱽᱫᱟ ᱟᱫᱷᱟᱨ ᱛᱮ ᱛᱤᱦᱤᱧ ᱵᱚᱱ ᱛᱟᱲᱟᱢ ᱞᱮᱠᱷᱟᱡ, ᱛᱚ ᱯᱟᱥᱮᱡ ᱵᱚᱱ ᱵᱩᱡᱮᱫ ᱠᱟᱱᱟ ᱨᱟᱢᱮᱥ ᱱᱟᱭᱟᱭ ᱵᱚᱱ ᱧᱟᱢ ᱦᱚᱪᱚ ᱫᱟᱲᱮᱭᱟᱭᱟ᱾ ᱟᱨ ᱱᱩᱭ ᱞᱮᱠᱟᱱ ᱡᱟᱦᱟᱸ ᱛᱤᱱᱟᱹᱜ ᱵᱟᱹᱦᱩ ᱠᱩᱲᱤ ᱠᱚ ᱡᱟᱶᱟᱭᱚᱜ ᱠᱟᱱᱟ, ᱱᱩᱠᱩ ᱦᱚᱸ ᱱᱟᱭᱟᱭ ᱵᱚᱱ ᱧᱟᱢ ᱦᱚᱪᱚ ᱫᱟᱲᱮᱭᱟᱠᱚᱣᱟ᱾ ᱟᱫᱚ ᱚᱱᱟ ᱢᱮᱱᱛᱮ ᱟᱨ ᱡᱟᱦᱟᱸ ᱛᱤᱱᱟᱹᱜ ᱯᱮᱲᱟ ᱯᱮ ᱡᱟᱨᱣᱟ ᱠᱟᱱᱟ, ᱱᱚᱣᱟ ᱵᱟᱹᱭᱥᱤ ᱛᱟᱞᱟ ᱠᱷᱚᱱ ᱮᱞᱟᱱᱚᱜ ᱠᱟᱱᱟ, ᱛᱤᱦᱤᱧ ᱡᱟᱦᱟᱸ ᱛᱤᱱᱟᱹᱜ ᱜᱮ ᱮᱴᱟᱝ ᱡᱟᱹᱛ ᱥᱟᱶᱛᱮ ᱛᱤᱦᱤᱧ ᱥᱟᱹᱜᱟᱹᱭ ᱯᱮ ᱫᱚᱦᱚ ᱟᱠᱟᱫ, ᱟᱯᱮ ᱵᱩᱡᱷᱟᱹᱣ ᱠᱟᱜ ᱯᱮ, ᱜᱟᱞᱟᱛ ᱦᱚᱨ ᱨᱮ ᱥᱟᱹᱜᱟᱹᱭ ᱯᱮ ᱫᱚᱦᱚ ᱟᱠᱟᱫᱟ᱾ ᱟᱵᱚᱨᱮᱱ ᱞᱟᱹᱴᱩ ᱞᱟᱹᱴᱩ ᱵᱤᱫᱽᱣᱟᱱ ᱞᱟᱦᱟ ᱠᱚ ᱞᱟᱹᱭ ᱠᱟᱫᱟ, ᱫᱤᱠᱩ ᱯᱮᱲᱟ ᱫᱚ ᱡᱟᱹᱱᱩᱢ ᱡᱷᱟᱹᱱᱴᱤ ᱠᱟᱱᱟ ᱠᱚ ᱢᱮᱱᱛᱮ᱾ ᱟᱨ ᱛᱤᱦᱤᱧ ᱥᱟᱞᱟᱜ ᱟᱢ ᱜᱟᱛᱮ ᱫᱚ ᱜᱟᱛᱮᱜ ᱢᱮ ᱵᱟᱨᱦᱮ ᱨᱮ᱾ ᱟᱞᱮ ᱠᱚᱨᱮᱱ ᱪᱮᱫ ᱫᱤᱠᱩ ᱜᱟᱛᱮ ᱵᱟᱹᱱᱩᱜ ᱠᱚᱣᱟ? ᱫᱩᱱᱤᱭᱟᱹ ᱨᱮᱱ ᱜᱟᱛᱮ ᱢᱮᱱᱟᱜ ᱠᱚᱣᱟ, ᱢᱮᱱᱠᱷᱟᱱ ᱵᱟᱨᱦᱮ ᱨᱮᱞᱟᱝ ᱜᱟᱛᱮᱜᱼᱟ, ᱚᱲᱟᱜ ᱨᱮᱫᱚ ᱵᱟᱞᱟᱝ ᱜᱟᱛᱮᱜᱼᱟ᱾ ᱟᱫᱚ ᱚᱱᱟ ᱢᱮᱱᱛᱮ ᱡᱟᱦᱟᱸ ᱛᱤᱱᱟᱹᱜ ᱜᱮ ᱠᱚᱲᱟ ᱯᱮ ᱦᱮᱡ ᱟᱠᱟᱱ, ᱢᱤᱫᱴᱮᱡ ᱦᱚᱸ ᱥᱟᱹᱜᱟᱹᱭ ᱟᱞᱚᱯᱮ ᱫᱚᱦᱚᱭᱟ ᱚᱲᱟᱜ ᱦᱟᱹᱵᱤᱡ ᱫᱚ, ᱵᱟᱨᱦᱮ ᱨᱮ ᱫᱚᱦᱚᱭ ᱯᱮ᱾ ᱟᱨ ᱚᱲᱟᱜ ᱛᱮ ᱦᱤᱡᱩᱜ ᱠᱷᱟᱱ ᱪᱮᱫ ᱟᱨ ᱫᱚᱨᱠᱟᱨ ᱮᱢ ᱦᱤᱡᱩᱜ ᱮᱭᱟ ᱟᱢ ᱫᱚ ᱱᱚᱰᱮ ᱫᱚ? ᱱᱚᱣᱟ ᱟᱫᱷᱟᱨ ᱯᱮ ᱛᱟᱦᱮᱱ ᱠᱷᱟᱡ ᱫᱚ, ᱛᱚ ᱮᱱᱮ ᱠᱷᱟᱱ ᱫᱚ ᱟᱵᱚᱣᱟᱜ ᱥᱚᱢᱟᱡᱽ, ᱟᱵᱚᱨᱮᱱ ᱵᱟᱹᱦᱩ, ᱟᱵᱚᱨᱮᱱ ᱵᱤᱴᱤ ᱵᱚᱱ ᱵᱟᱧᱪᱟᱣ ᱫᱟᱲᱮ ᱟᱠᱚᱣᱟ᱾ ᱟᱨ ᱡᱩᱫᱤ ᱚᱲᱟᱜ ᱛᱮ ᱵᱚᱞᱚᱭᱮᱱ, ᱛᱚ ᱱᱚᱣᱟ ᱞᱟᱛᱟᱨ ᱨᱮᱱᱟᱜ ᱱᱚᱜᱼᱚ ᱱᱟᱴᱟᱜ ᱡᱤᱱᱤᱥ ᱫᱚ ᱥᱟᱨᱟ ᱜᱷᱟᱹᱲᱤᱡ ᱜᱮ ᱯᱤᱰᱤᱡ ᱯᱤᱰᱤᱡ ᱵᱟᱲᱟᱭᱟ, ᱟᱞᱚᱯᱮ ᱞᱟᱡᱟᱜᱼᱟ, ᱵᱩᱡᱷᱟᱹᱣ? ᱠᱚᱲᱟᱢ ᱧᱮᱞ ᱞᱟᱭ ᱠᱷᱟᱱ ᱚᱸᱰᱮ ᱦᱚᱸ ᱯᱤᱰᱤᱡ ᱯᱤᱰᱤᱡᱚᱜᱼᱟ, ᱠᱩᱲᱤᱢ ᱧᱮᱞ ᱞᱟᱭ ᱠᱷᱟᱱ ᱚᱸᱰᱮ ᱦᱚᱸ ᱯᱤᱰᱤᱡ ᱯᱤᱰᱤᱡᱚᱜᱼᱟ᱾ ᱛᱚ ᱟᱢᱟᱝ ᱚᱲᱟᱜ ᱨᱮ ᱟᱢ ᱡᱩᱫᱤᱢ ᱦᱮᱡ ᱠᱚᱜᱼᱟ ᱥᱮ ᱮᱴᱟᱝ ᱠᱮ ᱵᱚᱞᱚ ᱮᱲ ᱠᱚᱜᱼᱟ ᱱᱚᱰᱮ, ᱛᱚ ᱟᱢ ᱵᱚᱦᱚᱜ ᱫᱷᱟᱲᱟ ᱧᱮᱞ ᱛᱮ ᱪᱮᱫ ᱩᱱᱤ ᱫᱚ ᱢᱮᱫ ᱫᱚ ᱡᱟᱹᱯᱤᱫᱚᱜ ᱛᱟᱭᱟ ᱭᱟ? ᱵᱟᱝ ᱡᱟᱹᱯᱤᱫᱚᱜ ᱛᱟᱭᱟ ᱱᱚᱣᱟ᱾ ᱟᱫᱚ ᱚᱱᱟ ᱢᱮᱱᱛᱮ ᱦᱚᱲᱟᱜ ᱴᱷᱮᱱ ᱫᱚ ᱢᱮᱱᱟᱜ ᱛᱟᱠᱚᱣᱟ ᱥᱤᱢᱟᱹ ᱥᱟᱹᱜᱟᱹᱭ ᱥᱟᱹᱠᱷᱤ ᱥᱚᱵᱷᱟ ᱢᱮᱱᱟᱜᱼᱟ, ᱡᱮ ᱱᱩᱭ ᱫᱚ ᱫᱟᱫᱟ ᱵᱟᱹᱦᱩ ᱠᱟᱱᱟᱭ ᱥᱮ ᱱᱩᱭ ᱫᱚ ᱜᱟᱛᱮ ᱵᱟᱹᱦᱩ ᱠᱟᱱᱟᱭ᱾ ᱛᱷᱚᱲᱟ ᱜᱟᱱ ᱤᱧ ᱫᱚ ᱱᱩᱭ ᱫᱚ ᱥᱤᱢᱟᱹ ᱵᱟᱹᱧ ᱯᱟᱨᱚᱢᱟ᱾ ᱢᱮᱱᱠᱷᱟᱱ ᱩᱱᱤ ᱫᱚ ᱵᱷᱟᱭ ᱥᱮ ᱜᱩᱛᱤᱭᱟᱹ ᱡᱟᱹᱛ ᱥᱮ ᱟᱢᱨᱮᱱ ᱢᱟᱭᱟᱝ ᱠᱟᱱᱟᱭ ᱱᱩᱭ ᱫᱚ᱾ ᱟᱢ ᱵᱚᱦᱚᱜ ᱪᱮᱫ ᱚᱱᱟ ᱫᱷᱟᱨᱟ ᱧᱮᱞᱛᱮ, ᱰᱮᱠᱮ ᱧᱮᱞᱛᱮ ᱩᱱᱤ ᱥᱟᱞᱟᱜ ᱡᱟᱹᱯᱤᱫᱚᱜ ᱛᱟᱭᱟ ᱢᱮᱫ? ᱟᱫᱚ ᱚᱱᱟ ᱢᱮᱱᱛᱮ ᱛᱷᱚᱲᱟ ᱜᱟᱱ ᱪᱤᱱᱛᱟᱹᱜ ᱛᱟᱵᱚᱱ ᱯᱮ᱾ ᱮᱴᱟᱜ ᱠᱚ ᱥᱚᱸᱜᱮ ᱥᱟᱹᱜᱟᱹᱭ ᱟᱞᱚᱯᱮ ᱫᱚᱦᱚᱭᱟ, ᱟᱨ ᱥᱟᱹᱜᱟᱹᱭ ᱯᱮ ᱫᱚᱦᱚ ᱠᱮᱫᱟ ᱵᱟᱹᱵᱩ, ᱛᱚ ᱮᱸᱰᱮᱠᱷᱟᱱ ᱛᱤᱦᱤᱧ ᱨᱚᱢᱮᱥᱟᱜ ᱡᱟ ᱜᱷᱚᱴᱚᱱᱟ ᱜᱷᱚᱴᱟᱣ ᱠᱟᱱᱟ, ᱟᱯᱮ ᱪᱮᱛᱟᱱ ᱨᱮᱦᱚᱸ ᱚᱱᱟ ᱜᱷᱚᱴᱚᱱᱟ ᱜᱷᱚᱴᱟᱣ ᱫᱟᱲᱮᱭᱟᱜᱼᱟ᱾ ᱚᱱᱟ ᱢᱮᱱᱛᱮ ᱠᱚᱲᱟ ᱜᱤᱫᱽᱨᱟᱹ ᱟᱹᱰᱤ ᱛᱷᱚᱲᱟ ᱢᱟᱱᱮ ᱴᱮᱞᱮᱱᱴ ᱢᱚᱡᱟᱠ ᱨᱮ ᱛᱟᱦᱮᱱ ᱯᱮ, ᱴᱮᱞᱮᱱᱴ᱾ ᱟᱨ ᱵᱟᱯᱮ ᱴᱮᱞᱮᱱᱴ ᱞᱮᱱᱠᱷᱟᱱ ᱛᱤᱦᱤᱧ ᱨᱟᱛ ᱫᱤᱱ ᱥᱟᱱᱟᱢ ᱵᱟᱹᱦᱩ ᱵᱤᱴᱤ ᱠᱚ ᱟᱹᱠᱷᱨᱤᱧᱚᱜ ᱠᱟᱱᱟ᱾ ᱟᱨ ᱛᱤᱦᱤᱧ ᱚᱱᱟ, ᱛᱤᱦᱤᱧ ᱱᱚᱰᱮ ᱵᱚᱱ ᱢᱤᱴᱤᱝᱟ, ᱜᱟᱯᱟ ᱦᱟᱸᱰᱮ ᱵᱚᱱ ᱵᱤᱪᱟᱹᱨᱟ, ᱢᱮᱭᱟᱝ ᱦᱟᱸᱰᱮ ᱵᱚᱱ ᱵᱤᱪᱟᱹᱨᱟ᱾ ᱛᱚ ᱫᱤᱱᱟᱹᱢ ᱡᱩᱫᱤ ᱵᱤᱪᱟᱹᱨ ᱜᱮ ᱵᱤᱪᱟᱹᱨ ᱵᱤᱪᱟᱹᱨ ᱵᱚᱱ ᱦᱟᱲᱟᱢ ᱪᱟᱵᱟᱜᱼᱟ, ᱛᱚ ᱮᱸᱰᱮᱠᱷᱟᱱ ᱫᱚ ᱱᱚᱣᱟ ᱥᱚᱢᱟᱡᱽ ᱫᱚ ᱟᱨ ᱵᱟᱧᱪᱟᱣ ᱞᱟᱹᱜᱤᱫ ᱫᱚ ᱚᱠᱚᱭᱴᱟᱜ ᱦᱤᱡᱩᱜ ᱛᱟᱵᱚᱱᱟ ᱱᱚᱰᱮ ᱫᱚ? ᱴᱷᱤᱠᱟᱹᱱ ᱜᱮᱭᱟ? ᱛᱚ ᱡᱟᱦᱟᱸ ᱤᱧ ᱢᱮᱱ ᱠᱮᱫᱟ, ᱚᱱᱟ ᱯᱮᱭᱟ ᱢᱟᱢᱞᱟ ᱯᱨᱮᱥ ᱵᱚᱱ ᱩᱪᱷᱟᱹᱱᱟ ᱛᱤᱦᱤᱧ, ᱟᱞᱴᱤᱢᱮᱴᱟᱢ ᱵᱚᱱ ᱮᱢᱟ, 5 ᱯᱷᱮᱵᱽᱨᱩᱣᱟᱨᱤ ᱵᱚᱱ ᱡᱟᱢᱟ᱾ ᱡᱩᱫᱤ ᱱᱤᱭᱟᱹ ᱢᱟᱫᱽᱫᱷᱚᱢ ᱛᱮ ᱟᱵᱚᱣᱟᱜ ᱠᱟᱹᱢᱤ ᱵᱚᱱ ᱞᱟᱦᱟᱭᱮᱫ ᱠᱟᱱᱟ, ᱛᱚ ᱡᱟᱹᱨᱩᱲ ᱛᱤᱦᱤᱧ ᱟᱵᱚ ᱥᱟᱠᱥᱮᱥ ᱵᱚᱱ ᱧᱟᱢ ᱫᱟᱲᱮᱭᱟᱜᱼᱟ᱾ ᱴᱷᱤᱠ ᱜᱮᱭᱟ? ᱛᱚ ᱚᱱᱟ ᱞᱟᱹᱜᱤᱫ ᱛᱮ ᱪᱮᱫ ᱵᱚᱱ ᱢᱮᱱ ᱠᱮᱫᱟ? ᱡᱮ ᱯᱨᱮᱥ ᱦᱚᱸᱵᱚᱱ ᱩᱪᱷᱟᱹᱱ ᱜᱮᱭᱟ᱾ ᱪᱮᱫ ᱵᱚᱱ ᱢᱮᱱ ᱠᱮᱫᱟ? 5 ᱛᱟᱹᱨᱤᱠᱷ ᱡᱟᱢ ᱨᱮᱵᱚᱱ ᱯᱷᱮᱰᱚᱜ ᱜᱮᱭᱟ᱾ ᱛᱚ ᱡᱟᱢ ᱞᱟᱹᱜᱤᱫ ᱪᱮᱫ ᱛᱤᱦᱤᱧ ᱡᱩᱫᱤ ᱱᱮᱛᱨᱩᱛᱤᱭᱟᱹ ᱠᱟᱨᱛᱟ ᱴᱚᱞᱟ ᱴᱚᱞᱟ ᱨᱮ ᱛᱤᱸᱜᱩ ᱦᱩᱭᱩᱜᱼᱟ, ᱛᱤᱦᱤᱧ ᱠᱷᱚᱱᱟᱜ 5 ᱛᱟᱹᱨᱤᱠᱷ ᱦᱟᱹᱵᱤᱡ ᱥᱟᱱᱟᱢ ᱦᱚᱲ ᱡᱮᱞᱮᱠᱟ 2 ᱯᱷᱮᱵᱽᱨᱩᱣᱟᱨᱤ ᱠᱚ ᱞᱟᱜᱟᱣ ᱪᱟᱵᱟᱣ ᱠᱟᱱᱟ ᱥᱟᱱᱟᱢ ᱦᱚᱲ, ᱚᱱᱠᱟ ᱜᱮ 5 ᱛᱟᱹᱨᱤᱠᱷ ᱦᱚᱸ ᱢᱤᱫᱴᱮᱱ 2 ᱯᱷᱮᱵᱽᱨᱩᱣᱟᱨᱤ ᱠᱷᱚᱱ ᱞᱟᱹᱴᱩ ᱢᱟᱢᱞᱟ ᱠᱟᱱᱟ, ᱠᱟᱨᱚᱱ ᱥᱚᱢᱟᱡᱽ ᱢᱟᱢᱞᱟ ᱠᱟᱱᱟ᱾ ᱱᱤᱭᱟᱹ ᱠᱟᱛᱷᱟ ᱪᱤᱱᱛᱟᱹᱜ ᱛᱟᱵᱚᱱ ᱯᱮ, ᱱᱚᱣᱟ ᱫᱚ ᱥᱟᱱᱟᱢ ᱦᱚᱲᱟᱜ ᱢᱟᱢᱞᱟ ᱠᱟᱱ ᱛᱟᱵᱚᱱᱟ, ᱴᱷᱤᱠ ᱜᱮᱭᱟ? ᱛᱚ ᱦᱟᱸᱰᱮ ᱪᱮᱫ ᱞᱮᱠᱟ ᱡᱟᱠ ᱡᱚᱢᱚᱠ ᱪᱟᱞᱟᱜ ᱦᱩᱭᱩᱜᱼᱟ, ᱱᱚᱰᱮ ᱦᱚᱸ ᱩᱱᱟᱹᱜ ᱡᱟᱠ ᱡᱚᱢᱚᱠ ᱜᱮ ᱪᱟᱞᱟᱜ ᱨᱮᱱᱟᱜ ᱫᱚᱨᱠᱟᱨ ᱠᱟᱱᱟ᱾ ᱛᱚ ᱪᱮᱫ ᱪᱟᱞᱟᱜ ᱨᱮᱱᱟᱜ ᱥᱚᱢᱵᱷᱚᱵ ᱢᱮᱱᱟᱜ ᱵᱚᱣᱟ? ᱢᱮᱱᱟᱜ᱾ ᱛᱤᱱᱟᱹᱜ ᱦᱚᱲ? ᱜᱚᱲᱚ ᱟᱵᱚᱱ ᱠᱤ? ᱜᱚᱲᱚ ᱟᱵᱚᱱ᱾ ᱛᱚ ᱮᱸᱰᱮᱠᱷᱟᱱ ᱫᱚ ᱴᱷᱤᱠᱟᱹᱱ ᱜᱮᱭᱟ᱾ ᱟᱨ ᱵᱟᱵᱚᱱ ᱜᱚᱲᱚᱜᱼᱟ, ᱛᱚ ᱥᱯᱚᱥᱴ ᱱᱚᱰᱮ ᱜᱮᱵᱚᱱ ᱞᱟᱹᱭ ᱩᱛᱟᱹᱨ ᱢᱟ, ᱨᱚᱢᱮᱥ ᱵᱟᱹᱵᱩ ᱵᱟᱵᱚᱱ ᱜᱚᱲᱚ ᱟᱭᱟ᱾ ᱠᱞᱤᱭᱟᱨ ᱜᱮᱭᱟ ᱠᱟᱛᱷᱟ? ᱛᱚ ᱴᱷᱤᱠ ᱜᱮᱭᱟ᱾ ᱛᱚ ᱡᱩᱫᱤ ᱵᱚᱱ ᱜᱚᱲᱚᱜᱼᱟ, ᱛᱚ ᱮᱸᱰᱮᱠᱷᱟᱱ ᱥᱟᱱᱟᱢ ᱦᱚᱲ ᱥᱟᱯᱷᱟ ᱢᱚᱱ ᱛᱮᱵᱚᱱ ᱜᱚᱲᱚᱜᱼᱟ᱾ ᱛᱚ ᱚᱱᱟ ᱞᱟᱹᱜᱤᱫ ᱛᱮ ᱤᱧᱟᱹᱜ ᱵᱤᱪᱟᱹᱨ, ᱤᱧ ᱢᱚᱴᱟᱢᱩᱴᱤ ᱡᱟᱦᱟᱸ ᱛᱤᱱᱟᱹᱜ ᱜᱤᱧ ᱫᱚᱦᱚ ᱠᱮᱫ ᱛᱟᱵᱚᱣᱟ, ᱱᱤᱭᱟᱹ ᱵᱷᱤᱛᱤᱨ ᱨᱮ ᱡᱟᱦᱟᱸᱭᱟᱜ ᱢᱚᱱᱮᱨᱮ ᱫᱤᱞ ᱨᱮ ᱪᱳᱴ ᱯᱮ ᱵᱩᱡᱷᱟᱹᱣ ᱠᱟᱜ, ᱦᱟᱹᱥᱩ ᱯᱮ ᱵᱩᱡᱷᱟᱹᱣ ᱠᱟᱜ, ᱤᱧ ᱫᱚ ᱤᱧᱟᱹᱜ ᱵᱤᱪᱟᱹᱨ ᱞᱮᱠᱟᱛᱮ ᱯᱟᱥᱮᱡ ᱥᱟᱹᱦᱤ ᱜᱮ ᱤᱧ ᱫᱚᱧ ᱞᱟᱹᱭ ᱠᱟᱫᱟ, ᱡᱮ ᱨᱚᱢᱮᱥ ᱵᱟᱹᱵᱩᱣᱟᱜ ᱦᱤᱛ ᱨᱮᱧ ᱞᱟᱹᱭ ᱠᱟᱫᱟ᱾ ᱛᱚ ᱱᱤᱭᱟᱹ ᱠᱚ ᱜᱟᱞᱢᱟᱨᱟᱣ, ᱱᱤᱭᱟᱹ ᱠᱚ ᱵᱤᱪᱟᱹᱨ ᱫᱚᱦᱚ ᱠᱟᱛᱮ ᱤᱧᱟᱹᱜ ᱠᱟᱛᱷᱟᱧ ᱪᱟᱵᱟᱭᱮᱫ ᱠᱟᱱᱟ᱾ ᱢᱟ ᱥᱟᱱᱟᱢ ᱠᱚ ᱡᱚᱦᱟᱨ᱾